ᱟᱹᱰᱤ ᱢᱩᱥᱠᱤᱞ ᱨᱤᱧ ᱯᱟᱲᱟᱣᱮᱱᱟ᱾ ᱫᱟᱜ ᱧᱩ ᱵᱟᱨᱥᱤᱧ ᱦᱩᱭᱱᱟ, ᱵᱟᱹᱧ ᱧᱟᱢ ᱫᱟᱲᱮᱭᱟᱜ ᱠᱟᱱᱟ᱾ ᱫᱟᱜ ᱧᱩ ᱱᱚᱣᱟ ᱠᱷᱟᱹᱛᱤᱨ ᱵᱟᱹᱧ ᱧᱟᱢ ᱫᱟᱲᱮᱭᱟᱜ ᱠᱟᱱᱟ, ᱯᱩᱨᱟᱹ ᱮᱴᱠᱮᱴᱚᱬᱮ ᱦᱩᱭ ᱟᱠᱟᱱᱟ ᱠᱩᱧ ᱨᱮ᱾ ᱢᱮᱨᱚᱢᱮ ᱧᱩᱨ ᱟᱠᱟᱱᱟᱭ, ᱩᱱᱤ ᱥᱮᱭᱟ ᱤᱫᱤᱜ ᱠᱟᱱᱟᱭ ᱦᱟᱸᱜ, ᱪᱮᱫ ᱪᱚᱝ ᱤᱧ ᱵᱩᱡᱷᱟᱹᱣᱮᱫᱼᱟ, ᱯᱷᱩᱞᱟᱹᱣ ᱪᱟᱵᱟᱭᱮᱱᱟᱭ᱾ ᱪᱮᱫ ᱪᱤᱠᱟᱹ ᱦᱩᱭᱩᱜᱼᱟ? ᱠᱩᱧ ᱨᱮ ᱟᱬᱜᱚᱧ ᱵᱚᱛᱚᱨᱚᱜ ᱠᱟᱱᱟ, ᱯᱟᱞᱮ ᱵᱟᱹᱧ ᱨᱟᱠᱟᱵ ᱫᱟᱲᱮᱭᱟᱜᱼᱟ, ᱚᱱᱛᱮ ᱦᱚᱸᱧ ᱩᱭᱦᱟᱹᱨᱚᱜ ᱠᱟᱱᱟ᱾ ᱡᱟᱦᱟᱱᱟᱜ ᱜᱮᱛᱚ ᱪᱤᱠᱟᱹ ᱦᱩᱭᱩᱜᱼᱟ᱾ ᱮᱨᱟ ᱛᱤᱧᱮ ᱥᱮᱱᱚᱜ ᱠᱟᱱᱟᱭ ᱟᱹᱰᱤ ᱥᱟᱺᱜᱤᱧ, ᱴᱚᱞᱟ ᱢᱩᱪᱟᱹᱫ, ᱚᱸᱰᱮ ᱠᱷᱚᱡ ᱫᱟᱜ ᱮ ᱞᱩ ᱟᱹᱜᱩᱭᱮᱫᱼᱟᱭ᱾ ᱛᱚ ᱩᱱᱤ ᱚᱸᱰᱮ ᱠᱷᱚᱡ ᱟᱹᱜᱩ ᱯᱚᱨᱮ ᱫᱟᱜ ᱞᱮ ᱧᱩᱭᱮᱫᱼᱟ᱾ ᱟᱹᱰᱤ ᱢᱩᱥᱠᱤᱞ, ᱩᱱᱤᱭᱟᱜ ᱦᱟᱞᱚᱛ ᱧᱮᱞᱛᱮ ᱫᱩᱠ ᱜᱤᱧ ᱵᱩᱡᱷᱟᱹᱣᱮᱫᱼᱟ᱾ ᱩᱱᱤ ᱵᱟᱭ ᱟᱹᱜᱩ ᱫᱟᱲᱮᱭᱟᱜ ᱠᱟᱱᱟᱭ ᱦᱮᱨᱢᱮᱫ ᱠᱟᱛᱮᱫ, ᱫᱩᱨᱵᱚᱞ ᱜᱮᱛᱟᱭᱟ ᱦᱚᱲᱢᱚ᱾ ᱠᱩᱧ ᱛᱟᱦᱮᱸ ᱛᱩᱞᱩᱡ ᱩᱱᱟᱹᱜ ᱥᱟᱺᱜᱤᱧ ᱠᱷᱚᱡ ᱫᱟᱜ ᱟᱹᱜᱩ ᱦᱩᱭᱩᱜ ᱠᱟᱱᱟ, ᱟᱹᱰᱤ ᱮᱴᱠᱮᱴᱚᱬᱮᱧ ᱵᱩᱡᱷᱟᱹᱣᱮᱫᱼᱟ᱾ ᱵᱟᱝ, ᱟᱬᱜᱚᱱᱟᱹᱧ, ᱟᱬᱜᱚᱱᱟᱹᱧ ᱟᱨ ᱩᱱᱤ ᱜᱚᱡ ᱢᱮᱨᱚᱢ ᱫᱚ ᱪᱟᱯᱟᱫ ᱜᱤᱰᱤᱭᱮᱭᱟᱹᱧ ᱡᱟᱦᱟᱸ ᱞᱮᱠᱟ ᱨᱮᱜᱮ᱾ ᱟᱬᱜᱚ ᱢᱟᱧ ᱟᱬᱜᱚᱱᱟ, ᱨᱟᱠᱟᱵᱟᱹᱧ ᱪᱤᱠᱟᱹᱛᱮ? ᱟᱭᱰᱤᱭᱟ, ᱵᱟᱵᱮᱨ, ᱵᱟᱵᱮᱨ ᱱᱚᱰᱮᱧ ᱟᱠᱟᱭᱟ, ᱟᱨ ᱵᱟᱠᱷᱟᱡ ᱮᱨᱟ ᱛᱤᱧᱤᱧ ᱢᱮᱛᱟᱭᱟ, "ᱵᱟᱵᱮᱨ ᱟᱬᱜᱚᱣᱟᱹᱧ ᱢᱮ, ᱤᱧ ᱢᱟᱲᱟᱝ ᱤᱧ ᱟᱬᱜᱚ ᱞᱮᱱ ᱜᱮ", ᱩᱱᱤᱧ ᱥᱟᱵᱮᱭᱟ, ᱱᱚᱰᱮ ᱠᱷᱚᱡ ᱵᱟᱵᱮᱨ ᱟᱹᱜᱩᱧ ᱞᱟᱹᱭᱟᱭᱟ, ᱤᱱᱟᱹ ᱯᱚᱨᱮ ᱚᱱᱟ ᱵᱟᱵᱮᱨ ᱛᱤᱧ ᱨᱟᱠᱟᱵᱼᱟ ᱡᱟᱦᱟᱸ ᱞᱮᱠᱟ ᱨᱮ᱾ ᱢᱤᱫᱴᱟᱝ ᱨᱤᱠᱥ ᱦᱟᱛᱟᱣ ᱱᱤᱦᱟᱹᱛ ᱞᱟᱹᱠᱛᱤ ᱠᱟᱱᱟ᱾ ᱨᱤᱠᱥ ᱡᱩᱫᱤ ᱵᱟᱹᱧ ᱦᱟᱛᱟᱣᱟ, ᱛᱚᱵᱮ ᱢᱟ ᱫᱟᱜ ᱵᱟᱹᱧ ᱧᱩ ᱫᱟᱲᱮᱭᱟᱜᱼᱟ᱾ ᱦᱟᱯᱮᱧ ᱟᱬᱜᱚ ᱞᱮᱱ ᱜᱮ᱾ ᱮ ᱜᱚ, ᱮ ᱜᱚ, ᱮ ᱜᱚ, ᱮ ᱜᱚ, ᱮ ᱜᱚ, ᱪᱮᱫ ᱮᱢ ᱪᱤᱠᱟᱹᱭᱟ, ᱦᱮᱸ? ᱮ ᱜᱚ, ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱮᱱᱟ ᱢᱟᱥᱮ᱾ ᱮ ᱜᱚ, ᱪᱮᱫ ᱮᱢ ᱪᱤᱠᱟᱹᱭᱟ, ᱦᱮᱸ? ᱪᱮᱫ ᱤᱧ ᱪᱤᱠᱟᱹᱭᱟ? ᱦᱳᱭ? ᱦᱮᱸ? ᱦᱳᱭ? ᱠᱩᱧ ᱨᱤᱧ ᱟᱬᱜᱚᱱ ᱠᱟᱱᱟ᱾ ᱪᱮᱫᱟᱜ ᱮᱢ ᱟᱬᱜᱚᱱ ᱠᱟᱱᱟ ᱵᱷᱟᱞᱟ? ᱨᱤᱠᱥ ᱤᱧ ᱦᱟᱛᱟᱣᱮᱜᱼᱟ᱾ ᱨᱤᱠᱥ ᱮᱢ ᱦᱟᱛᱟᱣᱮᱜᱼᱟ? ᱩᱱᱤ ᱫᱚ ᱛᱟᱦᱮᱸ ᱦᱚᱪᱚᱣᱟᱭ ᱢᱮᱥᱮ᱾ ᱢᱮᱱ ᱫᱚ ᱟᱢᱟᱜ ᱞᱟᱹᱭ ᱫᱚ ᱠᱩᱧ ᱫᱚᱞᱟᱝ ᱵᱷᱟᱛᱟᱣᱟ᱾ ᱵᱷᱟᱛᱟᱣ ᱫᱚ ᱵᱟᱝᱟ᱾ ᱛᱚᱵᱮ? ᱟᱫᱚ ᱱᱩᱭ ᱟᱬᱜᱚᱱᱟ ᱢᱟᱱᱮ ᱪᱤᱠᱟᱹᱛᱮᱢ ᱨᱟᱠᱟᱵ ᱮᱭᱟ ᱞᱟᱹᱭ ᱢᱮᱥᱮ? ᱚᱦᱚ, ᱮᱴᱠᱮᱴᱚᱬᱮᱢ ᱵᱩᱡᱷᱟᱹᱣᱮᱜᱼᱟ ᱛᱚ? ᱟᱨ ᱵᱟ ᱪᱮᱛᱟ? ᱮᱴᱠᱮᱴᱚᱬᱮ ᱫᱚ ᱟᱞᱚᱢ ᱵᱩᱡᱷᱟᱹᱣᱟ᱾ ᱠᱟᱛᱷᱟ ᱦᱩᱭᱩᱜ ᱠᱟᱱᱟ, ᱱᱤᱛᱚᱜ ᱡᱩᱫᱤ ᱨᱤᱠᱥ ᱵᱟᱹᱧ ᱦᱟᱛᱟᱣᱟ, ᱟᱢ ᱜᱮ ᱮᱴᱠᱮᱴᱚᱬᱮ ᱨᱮᱢ ᱛᱟᱦᱮᱱᱟ᱾ ᱢᱮᱱ ᱫᱚ ᱫᱤᱱᱟᱹᱢ ᱦᱤᱞᱳᱜ ᱟᱢ ᱫᱚ ᱴᱚᱞᱟ ᱢᱩᱪᱟᱹᱫ ᱥᱮᱱ ᱠᱟᱛᱮᱫ ᱠᱩᱧ ᱠᱷᱚᱡ ᱫᱟᱜ ᱮᱢ ᱞᱩ ᱟᱹᱜᱩᱭᱟ᱾ ᱟᱢ ᱢᱟ ᱫᱩᱨᱵᱚᱞ ᱦᱚᱲ, ᱰᱟᱸᱰᱟ ᱨᱮ ᱦᱮᱨᱢᱮᱫ ᱠᱟᱛᱮᱫ ᱛᱤᱥᱚᱜ ᱮᱢ ᱛᱩᱸᱵᱩᱫᱚᱜᱼᱟ, ᱯᱩᱨᱟᱹᱢ ᱵᱷᱤᱸᱫᱟᱹᱲᱚᱜᱼᱟ᱾ ᱮ ᱜᱚ, ᱦᱮᱸ᱾ ᱵᱷᱤᱸᱫᱟᱹᱲᱤᱧ ᱢᱮ ᱟᱨ ᱛᱩᱫ ᱮᱱ᱾ ᱦᱮᱸ᱾ ᱟᱢ ᱫᱚ ᱟᱞᱚᱢ ᱟᱬᱜᱚᱱᱟ ᱛᱚ, ᱩᱱᱟᱹᱜ ᱢᱟᱨᱟᱝ ᱨᱤᱠᱥ ᱦᱟᱛᱟᱣ ᱵᱟᱝ᱾ ᱟᱸᱡᱚᱢ ᱢᱮ, ᱱᱚᱜᱼᱚᱭ ᱱᱚᱣᱟ ᱨᱤᱠᱥ, ᱱᱚᱜᱼᱚᱭ ᱱᱚᱣᱟ ᱨᱤᱠᱥ ᱵᱟᱝ ᱦᱟᱛᱟᱣ ᱠᱷᱟᱹᱛᱤᱨ ᱫᱤᱥᱚᱢ ᱨᱤᱱ ᱦᱚᱲ ᱛᱮᱦᱮᱧ ᱟᱵᱚ ᱨᱮᱸᱜᱮᱡ ᱛᱮ ᱢᱮᱱᱟᱜ ᱵᱚᱱᱟ᱾ ᱟᱵᱚ ᱡᱟᱦᱟᱸ ᱛᱤᱱᱟᱹᱜ ᱜᱮ ᱥᱟᱱᱛᱟᱲ ᱦᱚᱲ ᱦᱚᱯᱚᱱ, ᱡᱚᱛᱚ ᱦᱚᱲ ᱨᱮᱸᱜᱮᱡ ᱛᱮ ᱢᱮᱱᱟᱜ ᱵᱚᱱᱟ᱾ ᱨᱤᱠᱥ ᱵᱟᱵᱚᱱ ᱦᱟᱛᱟᱣᱮᱫᱼᱟ᱾ ᱡᱟᱦᱟᱸᱭ ᱠᱚ ᱨᱤᱠᱥ ᱠᱚ ᱦᱟᱛᱟᱣ ᱠᱟᱜᱼᱟ, ᱩᱱᱠᱩ ᱫᱚ ᱪᱮᱛᱟᱱ ᱥᱮᱫ ᱠᱚ ᱨᱟᱠᱟᱵ ᱮᱱᱟ᱾ ᱱᱚᱜᱼᱚᱭ ᱱᱚᱝᱠᱟ ᱪᱟᱦᱟᱵ ᱠᱟᱛᱮᱫ ᱵᱚᱱ ᱠᱚᱭᱚᱜ ᱠᱟᱜ ᱠᱚᱣᱟ, ᱦᱟᱹᱱᱤ ᱦᱚᱲ ᱫᱚᱭ ᱠᱤᱥᱟᱹᱬ ᱮᱱᱟ᱾ ᱠᱟᱛᱷᱟᱢ ᱵᱩᱡᱷᱟᱹᱣ ᱫᱟᱲᱮᱭᱟᱜ ᱠᱟᱱᱟ? ᱢᱤᱫᱴᱟᱝ ᱠᱟᱛᱷᱟᱧ ᱞᱟᱹᱭᱟᱢ ᱠᱟᱱᱟ, ᱵᱷᱟᱹᱜᱤ ᱧᱚᱜ ᱠᱟᱛᱷᱟ᱾ ᱵᱮᱯᱟᱨ ᱨᱮ ᱢᱤᱫ ᱦᱚᱲ ᱯᱟᱱ ᱫᱚᱠᱟᱱᱮ ᱠᱷᱩᱞᱟᱹ ᱠᱟᱜᱼᱟᱭ᱾ ᱯᱟᱱ ᱫᱚᱠᱟᱱᱮ ᱠᱷᱩᱞᱟᱹ ᱠᱮᱜᱼᱟ, ᱞᱚᱥ ᱮᱱᱟᱭ, ᱞᱟᱵᱷ ᱵᱟᱝ ᱦᱩᱭ ᱞᱮᱱ ᱛᱟᱭᱟ᱾ ᱦᱮᱸ? ᱞᱚᱥ ᱮᱱᱟᱭ, ᱟᱫᱚ ᱵᱮᱯᱟᱨᱮ ᱵᱚᱱᱫ ᱠᱮᱜᱼᱟᱭ᱾ ᱟᱵᱚ ᱦᱚᱲᱟᱜ ᱩᱭᱦᱟᱹᱨ ᱫᱚ ᱱᱚᱣᱟ᱾ ᱢᱮᱱᱠᱷᱟᱱ ᱪᱷᱟᱹᱛᱤᱠ ᱠᱚᱧ ᱧᱮᱞ ᱠᱟᱜ ᱠᱚᱣᱟ, ᱢᱤᱫ ᱫᱷᱟᱣᱮ ᱞᱚᱥ ᱮᱱᱟᱭ, ᱴᱷᱤᱠ ᱜᱮᱭᱟ, ᱫᱩᱥᱨᱟᱹᱭ ᱠᱷᱩᱞᱟᱹᱭᱟ᱾ ᱯᱟᱱ ᱫᱚᱠᱟᱱ ᱵᱟᱝ ᱪᱟᱹᱞᱩ ᱟᱠᱟᱱᱟ, ᱮᱴᱟᱜ ᱫᱚᱠᱟᱱᱮ ᱠᱷᱩᱞᱟᱹᱭᱟ᱾ ᱚᱱᱟᱨᱮ ᱞᱚᱥ ᱮᱱᱟᱭ, ᱴᱷᱤᱠ ᱜᱮᱭᱟ, ᱟᱨ ᱢᱤᱫᱴᱟᱝ ᱮ ᱠᱷᱩᱞᱟᱹᱭᱟ᱾ ᱮ ᱜᱚ, ᱟᱨ ᱢᱟ ᱯᱩᱭᱥᱟᱹ ᱜᱮ ᱵᱟᱭ ᱡᱩᱴᱟᱹᱣᱟᱭ ᱫᱚ᱾ ᱯᱩᱭᱥᱟᱹ ᱛᱤᱱᱟᱹᱜ ᱫᱷᱟᱹᱵᱤᱡ ᱮᱢ ᱞᱚᱥᱚᱜᱼᱟ? ᱛᱤᱱᱟᱹᱜ ᱫᱷᱟᱹᱵᱤᱡ ᱮᱢ ᱞᱚᱥᱚᱜᱼᱟ? ᱢᱤᱫ ᱦᱚᱲ 100 ᱴᱟᱠᱟ ᱦᱮᱱᱟᱜ ᱛᱟᱭᱟ, 50 ᱴᱟᱠᱟᱭ ᱞᱚᱥ ᱮᱱᱟᱭ, ᱟᱨ 50 ᱴᱟᱠᱟ ᱥᱟᱨᱮᱡᱚᱜᱼᱟ᱾ 50 ᱴᱟᱠᱟ ᱠᱷᱚᱡ ᱟᱨᱦᱚᱸ 50 ᱴᱟᱠᱟᱭ ᱞᱚᱥ ᱮᱱᱟᱭ, ᱡᱤᱨᱳ ᱮᱱᱟᱭ᱾ ᱡᱤᱨᱳ ᱯᱚᱨᱮ ᱢᱟ ᱵᱟᱢ ᱞᱚᱥᱚᱜᱼᱟ᱾ ᱡᱤᱨᱳ ᱯᱚᱨᱮ ᱟᱨᱮᱢ ᱞᱚᱥᱚᱜᱼᱟ? ᱵᱟᱢ ᱞᱚᱥᱚᱜᱼᱟ᱾ ᱚᱱᱮ ᱚᱱᱠᱟ ᱜᱮ ᱞᱚᱥ ᱫᱚ ᱞᱤᱢᱤᱴ ᱜᱮᱭᱟ, ᱢᱮᱱᱠᱷᱟᱱ ᱯᱨᱚᱯᱷᱤᱴ ᱚᱠᱟ ᱵᱚᱱ ᱢᱮᱛᱟᱜ ᱠᱟᱱᱟ ᱞᱟᱵᱷ, ᱚᱱᱟ ᱫᱚ ᱞᱤᱢᱤᱴ ᱫᱚ ᱵᱟᱹᱱᱩᱜᱼᱟ᱾ ᱞᱤᱢᱤᱴ ᱫᱚ ᱵᱟᱹᱱᱩᱜᱼᱟ᱾ ᱢᱤᱫ ᱫᱷᱟᱣ ᱡᱩᱫᱤ ᱞᱟᱵᱷ ᱮᱢ ᱥᱴᱟᱨᱴᱟ, ᱢᱤᱫᱴᱟᱝ ᱯᱩᱸᱡᱤ ᱧᱟᱢ ᱠᱟᱛᱮ ᱡᱩᱫᱤ ᱟᱨ ᱢᱤᱫᱴᱟᱝ ᱚᱱᱠᱟ ᱜᱮ ᱵᱮᱯᱟᱨ ᱠᱮᱜᱼᱟᱢ, ᱚᱱᱟ ᱵᱮᱯᱟᱨ ᱪᱟᱹᱞᱩᱜᱼᱟ᱾ ᱡᱷᱚᱛᱚ ᱵᱮᱯᱟᱨ ᱫᱚ ᱵᱟᱝ ᱵᱩᱰᱟᱹᱜᱼᱟ, ᱚᱠᱟᱛᱟᱨ ᱢᱤᱫ ᱫᱤᱱ ᱦᱤᱞᱳᱜ ᱪᱟᱹᱞᱩᱜ ᱜᱮᱭᱟ, ᱢᱮᱱᱠᱷᱟᱱ ᱟᱵᱚ ᱫᱚ ᱵᱚᱛᱚᱨ ᱛᱮᱵᱚᱱ ᱵᱚᱱᱫᱮᱜᱼᱟ᱾ ᱡᱩᱫᱤ ᱵᱚᱛᱚᱨ ᱛᱮ ᱵᱟᱝ ᱵᱚᱱᱫ ᱠᱟᱛᱮᱫ ᱵᱚᱱ ᱪᱟᱹᱞᱩ ᱠᱮᱭᱟ, ᱛᱚᱵᱮ ᱫᱚ ᱢᱤᱫ ᱫᱤᱱ ᱦᱤᱞᱳᱜ ᱚᱱᱟ ᱵᱮᱯᱟᱨ ᱜᱨᱳ ᱠᱚᱜᱼᱟ, ᱜᱨᱳ ᱯᱚᱨᱮ ᱩᱱ ᱡᱚᱠᱷᱟᱜ ᱞᱟᱵᱷ ᱧᱟᱢ ᱠᱚᱜᱼᱟ᱾ ᱟᱞᱮ ᱥᱩᱨ ᱨᱮ ᱢᱤᱫᱴᱟᱝ ᱢᱮᱫ ᱢᱟᱲᱟᱝ ᱨᱮ ᱢᱤᱫᱴᱟᱝ ᱫᱚᱠᱟᱱ ᱢᱮᱱᱟᱭᱟ, ᱩᱱᱤ ᱤᱧ ᱜᱤᱫᱽᱨᱟᱹ ᱡᱚᱠᱷᱟᱜ ᱡᱟᱦᱟᱸ ᱞᱮᱠᱟᱧ ᱧᱮᱞ ᱞᱮᱫᱮᱭᱟ, ᱱᱤᱛ ᱚᱠᱟ ᱞᱮᱠᱟ ᱢᱮᱱᱟᱭᱟ, ᱚᱱᱟ ᱠᱟᱹᱴᱤᱡ ᱤᱧ ᱞᱟᱹᱭᱟᱯᱮ ᱠᱟᱱᱟ᱾ ᱜᱤᱫᱽᱨᱟᱹ ᱡᱚᱠᱷᱟᱜ ᱦᱩᱰᱤᱧ ᱦᱩᱰᱤᱧ ᱜᱩᱢᱴᱤ, ᱦᱩᱰᱤᱧ ᱦᱩᱰᱤᱧ ᱦᱚᱲ ᱵᱚᱞᱚᱱ ᱜᱩᱢᱴᱤ, ᱤᱱ ᱢᱟᱨᱟᱝ ᱜᱩᱢᱴᱤ ᱨᱮ ᱯᱟᱱ ᱫᱚᱠᱟᱱ ᱛᱟᱦᱮᱸ ᱠᱟᱱᱟ ᱟᱨ ᱫᱟᱹᱞ, ᱟᱹᱞᱩ, ᱯᱮᱸᱭᱟᱡᱽ ᱫᱚᱠᱟᱱ, ᱵᱷᱩᱥᱤᱢᱟᱞ ᱫᱚᱠᱟᱱ ᱛᱟᱦᱮᱸ ᱠᱟᱱᱟ᱾ ᱦᱩᱭᱱᱟ᱾ ᱢᱮᱱᱫᱚ ᱩᱱᱤ ᱫᱚ ᱢᱤᱫ ᱪᱟᱸᱫᱚ ᱨᱮ ᱯᱟᱞᱮ 2000 ᱜᱟᱱ ᱜᱮ ᱯᱟᱞᱮ ᱞᱟᱵᱷ ᱦᱤᱡᱩᱜ ᱠᱟᱱ ᱛᱟᱦᱮᱸᱫ ᱛᱟᱭᱟ, ᱚᱱᱠᱟᱧ ᱵᱩᱡᱷᱟᱹᱣᱮᱫ ᱛᱟᱦᱮᱸᱫ ᱤᱱᱟᱹ ᱚᱠᱛᱚ ᱨᱮ᱾ ᱢᱮᱱᱠᱷᱟᱱ ᱱᱤᱛᱟᱜ ᱚᱠᱛᱚ, ᱩᱱ ᱡᱚᱠᱷᱟᱜ ᱤᱧ ᱞᱟᱹᱭᱮᱫᱼᱟ, ᱱᱚᱣᱟ ᱫᱚ ᱦᱟᱸᱜ 2006, 5 ᱠᱚ ᱥᱮᱱᱟᱜ ᱠᱟᱛᱷᱟᱧ ᱞᱟᱹᱭᱮᱫᱼᱟ, ᱱᱤᱛ ᱦᱩᱭᱮᱱ ᱜᱮᱭᱟ 2023᱾ ᱢᱮᱱᱫᱚ ᱱᱚᱣᱟ ᱫᱚ ᱦᱟᱸᱜ 18 ᱵᱚᱨᱥᱚ ᱜᱟᱱ ᱦᱩᱭᱱᱟ, 18 ᱵᱚᱨᱥᱚ ᱞᱟᱛᱟᱨ ᱨᱮᱱᱟᱜ ᱠᱟᱛᱷᱟᱧ ᱞᱟᱹᱭᱮᱫᱼᱟ᱾ 18 ᱵᱚᱨᱥᱚ ᱯᱚᱨᱮ ᱱᱤᱛ ᱩᱱᱤᱭᱟᱜ ᱱᱚᱝᱠᱟ ᱯᱚᱡᱤᱥᱚᱱ, ᱦᱟᱦᱟᱲᱟ ᱜᱮᱢ ᱵᱩᱡᱷᱟᱹᱣᱟ᱾ ᱦᱟᱦᱟᱲᱟ? ᱢᱤᱠᱥᱪᱟᱨ ᱯᱷᱮᱠᱴᱨᱤ ᱢᱮᱱᱟᱜ ᱛᱟᱭᱟ, ᱡᱟᱦᱟᱸ ᱢᱤᱠᱥᱪᱟᱨ ᱟᱵᱚ ᱵᱚᱱ ᱡᱚᱢᱮᱫ ᱫᱚ, ᱢᱤᱠᱥᱪᱟᱨ᱾ ᱦᱮᱸ, ᱢᱤᱠᱥᱪᱟᱨ ᱯᱷᱮᱠᱴᱨᱤ ᱠᱟᱜᱼᱟᱭ, ᱥᱤᱢᱮᱱᱴ ᱜᱚᱫᱟᱢ ᱠᱟᱜᱼᱟᱭ᱾ ᱥᱤᱢᱮᱱᱴ ᱦᱚᱸ ᱜᱚᱫᱟᱢ? ᱴᱨᱟᱠᱴᱚᱨ ᱨᱮ ᱵᱟᱨᱭᱟ ᱜᱟᱱ ᱥᱮ ᱛᱤᱱᱟᱹᱜ ᱴᱨᱟᱠᱴᱚᱨ ᱮ ᱠᱤᱨᱤᱧ ᱠᱟᱜᱼᱟᱭ, ᱯᱤᱠᱟᱯ ᱢᱮᱱᱟᱜ ᱛᱟᱭᱟ᱾ ᱦᱮᱸ᱾ ᱦᱩᱭᱱᱟ᱾ ᱟᱨ ᱫᱚᱠᱟᱱ ᱱᱩᱱ ᱢᱟᱨᱟᱝ ᱠᱟᱜᱼᱟᱭ, ᱚᱸᱰᱮ ᱠᱷᱚᱡ ᱟᱡ ᱞᱮᱠᱟᱱ ᱠᱚ ᱠᱟᱹᱴᱤᱡ ᱠᱟᱹᱴᱤᱡ, ᱩᱱ ᱡᱚᱠᱷᱟᱜ ᱡᱟᱦᱟᱸ ᱞᱮᱠᱟ ᱟᱡ ᱮ ᱛᱟᱦᱮᱸ ᱠᱟᱱᱟ, ᱩᱱᱠᱩ ᱫᱚ ᱱᱤᱛᱚᱜ ᱟᱡ ᱴᱷᱮᱡ ᱠᱷᱚᱡ ᱠᱚ ᱦᱟᱛᱟᱣᱮᱜᱼᱟ, ᱩᱱ ᱢᱟᱨᱟᱝ ᱮ ᱫᱚᱠᱟᱱ ᱠᱟᱜᱼᱟᱭ᱾ ᱮ ᱵᱟᱯ ᱨᱮ᱾ ᱢᱟᱱᱮ ᱢᱤᱫ ᱫᱤᱱᱮ ᱞᱟᱹᱭ ᱠᱮᱜᱼᱟᱭ, ᱥᱟᱹᱨᱤ ᱛᱟᱨ ᱠᱷᱟᱹᱞᱤ ᱟᱡ ᱮ ᱵᱟᱲᱟᱭᱮᱜᱼᱟᱭ, ᱢᱤᱫ ᱫᱤᱱ ᱨᱮᱱᱟᱜ ᱵᱮᱯᱟᱨ ᱦᱩᱭᱩᱜ ᱠᱟᱱᱟ ᱞᱟᱵᱷ ᱜᱮ 10,000 ᱴᱟᱠᱟ᱾ ᱢᱤᱫ ᱫᱤᱱ ᱨᱮᱱᱟᱜ? ᱞᱟᱵᱷ ᱜᱮ ᱛᱟᱭ 10,000᱾ ᱛᱚᱵᱮ ᱢᱤᱫ ᱪᱟᱸᱫᱚ ᱨᱮ ᱞᱟᱵᱷ ᱛᱤᱱᱟᱹᱜ? 3 ᱞᱟᱠᱷ ᱴᱟᱠᱟ᱾ 3 ᱞᱟᱠᱷ ᱴᱟᱠᱟ ᱞᱟᱵᱷ ᱜᱮ᱾ ᱟᱡ ᱵᱟᱹᱦᱩ ᱯᱟᱲᱦᱟᱣ ᱞᱮᱱᱟᱭ ᱥᱮ ᱵᱟᱭ ᱯᱟᱲᱦᱟᱣ ᱞᱮᱱᱟᱭ, ᱪᱤᱠᱟᱹ ᱛᱮ ᱛᱮᱨᱮ ᱯᱟᱲᱦᱟᱣ ᱦᱚᱪᱚ ᱠᱮᱫᱮᱭᱟᱭ, ᱩᱱᱤ ᱦᱚᱸ ᱢᱤᱫᱴᱟᱝ ᱰᱟᱠᱛᱚᱨ ᱠᱷᱟᱱᱟᱭ ᱠᱷᱩᱞᱟᱹᱣ ᱠᱟᱣᱫᱮᱭᱟ, ᱢᱮᱱᱫᱚ ᱨᱟᱱ ᱫᱚᱠᱟᱱ᱾ ᱥᱟᱹᱨᱤ? ᱵᱟᱹᱦᱩ ᱛᱟᱭ᱾ ᱮ ᱵᱟᱯ ᱨᱮ᱾ ᱵᱟᱹᱦᱩ ᱛᱟᱭ ᱨᱟᱱ ᱫᱚᱠᱟᱱᱮ ᱠᱷᱩᱞᱟᱹᱣ ᱠᱮᱫᱟ, ᱢᱮᱱᱠᱷᱟᱱ ᱩᱱᱠᱤᱱ ᱨᱮᱱ ᱫᱚ ᱢᱤᱫᱴᱟᱝ ᱜᱮᱭᱟᱭ ᱜᱤᱫᱽᱨᱟᱹ, ᱩᱱᱤ ᱫᱚ ᱠᱩᱲᱤ ᱜᱤᱫᱽᱨᱟᱹ ᱠᱟᱱᱟᱭ, ᱟᱫᱚ ᱜᱤᱫᱽᱨᱟᱹ ᱠᱚᱫᱚ ᱵᱟᱹᱱᱩᱜ ᱠᱤᱱ ᱛᱟᱹᱠᱤᱱᱟ᱾ ᱢᱮᱱᱫᱚ ᱩᱱᱠᱤᱱᱟᱜ ᱵᱚᱦᱚᱜ ᱧᱮᱞ ᱢᱮ, ᱜᱤᱫᱽᱨᱟᱹ ᱢᱟ ᱜᱤᱫᱽᱨᱟᱹ, ᱢᱤᱫᱴᱟᱝ ᱮᱱᱟ ᱵᱟᱨᱭᱟ ᱮᱱᱟ, ᱦᱮᱸ ᱪᱮ ᱵᱟᱝᱟ? ᱢᱤᱫᱴᱟᱝ ᱠᱤᱱ ᱜᱤᱫᱽᱨᱟᱹ ᱮᱱᱟ, ᱠᱩᱲᱤ ᱜᱤᱫᱽᱨᱟᱹ ᱠᱟᱱᱟᱭ, ᱛᱟᱦᱮᱱᱟ, ᱤᱱᱟᱹ ᱨᱮᱜᱮ ᱨᱟᱹᱥᱠᱟᱹ᱾ ᱢᱮᱱᱠᱷᱟᱱ ᱟᱵᱚ ᱫᱚ, ᱟᱵᱚ ᱥᱟᱱᱛᱟᱲ ᱫᱚ ᱢᱤᱫ ᱠᱷᱚᱡ ᱵᱟᱨᱭᱟ, ᱵᱟᱨ ᱠᱷᱚᱡ ᱯᱮᱭᱟ, ᱯᱮ ᱠᱷᱚᱡ ᱯᱩᱱᱭᱟᱹ, ᱯᱩᱱᱭᱟᱹ ᱠᱷᱚᱡ ᱢᱚᱬᱮ ᱜᱚᱴᱟᱝ᱾ ᱱᱚᱜᱼᱚᱭ ᱱᱚᱣᱟ ᱦᱚᱸ ᱠᱤᱥᱟᱹᱬ ᱥᱮᱫ ᱥᱮᱱᱚᱜ ᱨᱮᱱᱟᱜ ᱟᱨᱦᱚᱸ ᱮᱴᱠᱮᱴᱚᱬᱮ ᱠᱟᱱᱟ᱾ ᱢᱟᱱᱮ ᱢᱤᱫᱴᱟᱝ ᱜᱤᱫᱽᱨᱟᱹ ᱢᱮᱱᱟᱭᱟ, ᱠᱷᱚᱨᱪᱚ ᱦᱩᱭᱩᱜ ᱠᱟᱱᱟ ᱫᱷᱚᱨᱚ ᱡᱮ ᱢᱤᱫ ᱪᱟᱸᱫᱚ ᱨᱮ 1000 ᱴᱟᱠᱟ, ᱵᱟᱨᱭᱟ ᱠᱷᱟᱱ ᱫᱚ 2000 ᱦᱩᱭᱩᱜᱼᱟ, ᱯᱮᱭᱟ ᱠᱷᱟᱱ ᱫᱚ 3000, ᱯᱩᱱᱭᱟᱹ ᱠᱷᱟᱱ ᱫᱚ 4000᱾ ᱢᱮᱱᱫᱚ ᱡᱟᱦᱟᱸ ᱛᱤᱱᱟᱹᱜ ᱮᱢ ᱜᱤᱫᱽᱨᱟᱹ ᱡᱚᱝᱟᱜᱼᱟ, ᱠᱷᱚᱨᱪᱚ ᱦᱚᱸ ᱚᱱᱠᱟ ᱜᱮ ᱵᱟᱹᱲᱛᱤᱜᱼᱟ᱾ ᱡᱟᱦᱟᱸᱭ ᱚᱞᱨᱮᱰᱤ ᱠᱤᱥᱟᱹᱬ ᱠᱟᱛᱮᱫ ᱢᱮᱱᱟᱜ ᱠᱚᱣᱟ, ᱩᱱᱠᱩ ᱫᱚ ᱴᱟᱠᱟ ᱯᱩᱭᱥᱟᱹ ᱢᱮᱱᱟᱜ ᱠᱟᱜᱼᱟ, ᱪᱟᱹᱠᱨᱤ ᱠᱚ ᱢᱮᱱᱟᱜ ᱠᱟᱜᱼᱟ, ᱩᱱᱠᱩ ᱫᱚ ᱜᱤᱫᱽᱨᱟᱹ ᱯᱤᱫᱽᱨᱟᱹ ᱢᱮᱱᱟᱜ ᱠᱚ ᱛᱟᱠᱚ ᱨᱮᱦᱚᱸ ᱩᱱᱠᱩ ᱫᱚᱠᱚ ᱟᱹᱥᱩᱞ ᱫᱟᱲᱮᱭᱟᱠᱚ ᱠᱟᱱᱟ᱾ ᱤᱧ ᱫᱚ ᱱᱚᱣᱟ ᱫᱚ ᱦᱟᱸᱜ ᱨᱮᱸᱜᱮᱡ ᱦᱚᱲᱟᱜ ᱠᱟᱛᱷᱟᱧ ᱞᱟᱹᱭᱮᱜᱼᱟ᱾ ᱡᱟᱦᱟᱸᱭ ᱵᱟᱝ ᱠᱚ ᱟᱹᱥᱩᱞ ᱫᱟᱲᱮᱭᱟᱠᱚ ᱠᱟᱱᱟ, ᱩᱱᱠᱩ ᱦᱚᱸ ᱜᱟᱸᱰᱟ ᱜᱟᱸᱰᱟ ᱵᱚᱱ ᱜᱤᱫᱽᱨᱟᱹᱭᱮᱫ ᱠᱚᱣᱟ᱾ ᱛᱚ ᱱᱚᱜᱼᱚ ᱱᱚᱝᱠᱟ ᱠᱟᱱᱟ᱾ ᱚᱸᱰᱮ ᱜᱮ ᱪᱟᱞᱟᱜ ᱠᱟᱱᱟ ᱵᱟᱹᱲᱛᱤ ᱴᱟᱠᱟ ᱫᱚ᱾ ᱦᱩᱭᱱᱟ᱾ ᱛᱚ ᱩᱱᱤ ᱦᱚᱲ, ᱩᱱᱤ ᱡᱚ ᱵᱮᱯᱟᱨ ᱠᱟᱛᱷᱟᱧ ᱞᱟᱹᱭᱮᱫ ᱛᱟᱦᱮᱸᱜᱼᱟ, ᱩᱱᱤ ᱦᱚᱲ ᱨᱤᱠᱥ ᱡᱩᱫᱤ ᱵᱟᱭ ᱦᱟᱛᱟᱣ ᱠᱮᱭᱟ, ᱛᱮᱦᱮᱧ ᱩᱱ ᱢᱟᱨᱟᱝ ᱦᱚᱲ ᱵᱟᱭ ᱦᱩᱭ ᱠᱚᱜᱼᱟ᱾ ᱟᱨᱦᱚᱸ ᱠᱟᱨ ᱠᱚᱦᱚᱸ ᱢᱮᱱᱟᱜ ᱛᱟᱠᱚᱣᱟ᱾ ᱨᱤᱠᱥ ᱮ ᱦᱟᱛᱟᱣ ᱞᱮᱜᱼᱟᱭ, ᱫᱤᱱᱚ ᱨᱟᱛᱤ ᱥᱤᱧ ᱧᱤᱫᱟᱹᱭ ᱮᱠ ᱞᱮᱜᱼᱟᱭ, ᱤᱱᱟᱹ ᱛᱟᱭᱚᱢᱮ ᱠᱟᱹᱢᱤ ᱠᱮᱜᱼᱟᱭ, ᱤᱱᱟᱹ ᱛᱟᱭᱚᱢ ᱱᱤᱛᱚᱜ ᱯᱩᱨᱟᱹ ᱚᱱᱟ ᱟᱞᱮ ᱮᱨᱤᱭᱟ ᱨᱤᱱᱤᱡ ᱢᱤᱫᱴᱟᱝ ᱢᱟᱨᱟᱝ ᱵᱤᱡᱽᱱᱮᱥᱢᱮᱱ ᱠᱟᱱᱟ᱾ ᱦᱩᱭᱱᱟ᱾ ᱚᱱᱟ ᱦᱩᱭᱱᱟ, ᱩᱱᱤ ᱨᱤᱠᱥ ᱮ ᱦᱟᱛᱟᱣ ᱠᱮᱜᱼᱟ᱾ ᱟᱞᱟᱝᱟᱜ ᱠᱟᱛᱷᱟ, ᱟᱹᱞᱤᱧᱟᱜ ᱥᱯᱮᱥᱟᱞ ᱟᱹᱞᱤᱧᱟᱜ ᱠᱟᱛᱷᱟ ᱞᱤᱧ ᱞᱟᱹᱭᱟ, ᱡᱩᱫᱤ 2020 ᱢᱚᱥᱤᱦᱟ ᱨᱮ ᱤᱧ ᱵᱟᱭᱤᱠ ᱵᱟᱠᱷᱨᱟ ᱨᱤᱠᱥ ᱵᱟᱹᱧ ᱦᱟᱛᱟᱣ ᱠᱮᱭᱟ, ᱛᱚᱵᱮ ᱫᱚ ᱛᱮᱦᱮᱧ ᱤᱧ ᱴᱷᱮᱡ ᱵᱟᱭᱤᱠ ᱜᱮ ᱵᱟᱝ ᱛᱟᱦᱮᱸ ᱠᱚᱜᱼᱟ᱾ 1,30,000 ᱴᱟᱠᱟ ᱫᱟᱢ ᱚᱱᱟ ᱵᱟᱭᱤᱠ, ᱟᱯᱟᱪᱤ ᱵᱟᱭᱤᱠ ᱨᱮᱱᱟᱜ᱾ ᱟᱪᱪᱷᱟ, ᱚᱱᱟ ᱫᱚ ᱛᱤᱥᱤᱧ ᱡᱟᱣᱨᱟ ᱠᱮᱭᱟ ᱟᱨ ᱛᱤᱥᱚᱜ ᱤᱧ ᱫᱚ ᱚᱱᱟ ᱵᱟᱭᱤᱠ ᱤᱧ ᱠᱤᱨᱤᱧ ᱠᱮᱭᱟ? 1,30,000 ᱤᱧ ᱡᱟᱣᱨᱟ ᱫᱟᱲᱮᱭᱟᱜᱼᱟ ᱱᱚᱣᱟ ᱡᱤᱵᱚᱱ ᱨᱮ? ᱵᱟᱝ, ᱚᱱᱠᱟ ᱡᱤᱵᱚᱱ ᱠᱟᱞ ᱨᱮ ᱨᱮᱸᱜᱮᱡ ᱦᱚᱲ ᱡᱟᱣᱨᱟ ᱫᱚ ᱟᱹᱰᱤ ᱢᱩᱥᱠᱤᱞ ᱜᱮᱭᱟ᱾ ᱤᱧ ᱨᱤᱠᱥ ᱤᱧ ᱦᱟᱛᱟᱣ ᱠᱮᱜᱼᱟ, ᱡᱟᱦᱟᱸ ᱞᱮᱠᱟ ᱨᱮᱜᱮ ᱡᱟᱣᱨᱟ ᱠᱮᱜ ᱤᱧ 50,000 ᱴᱟᱠᱟ ᱠᱚᱥᱴᱚ ᱢᱚᱥᱴᱚ ᱛᱮ᱾ ᱚᱸᱰᱮ ᱠᱷᱚᱡ ᱵᱟᱹᱧ ᱫᱟᱲᱮᱭᱟᱜᱼᱟ, ᱤᱧ ᱞᱟᱸᱜᱟ ᱜᱚᱫ ᱮᱱᱟ᱾ ᱚᱱᱟ ᱦᱚᱸ ᱤᱭᱩᱴᱩᱵᱽ ᱠᱚᱨᱮᱱᱟᱜ ᱯᱩᱭᱥᱟᱹ ᱠᱚᱜᱮ ᱢᱮᱥᱟ ᱠᱟᱛᱮ᱾ ᱟᱪᱪᱷᱟ᱾ ᱚᱱᱟ ᱯᱩᱭᱥᱟᱹ ᱰᱟᱣᱩᱱ ᱯᱮᱢᱮᱱᱴ ᱟᱠᱟᱨ ᱛᱮ ᱮᱢ ᱠᱟᱛᱮ 3,000 ᱠᱟᱛᱮ ᱢᱟᱥ ᱠᱚᱧ ᱮᱢ ᱠᱮᱜᱼᱟ᱾ 3,000 ᱠᱟᱛᱮ, 3,000, ᱢᱟᱱᱮ 3,100, 3,200 ᱮᱱᱮ ᱤᱱᱠᱟᱹ ᱯᱟᱲᱟᱜ ᱛᱟᱦᱮᱸᱜᱼᱟ, 3,150 ᱮᱱᱮ ᱤᱱᱠᱟᱹ᱾ ᱢᱟᱱᱮ ᱚᱱᱠᱟ ᱮᱢ ᱮᱢ ᱠᱟᱛᱮ 3 ᱥᱮᱨᱢᱟ ᱵᱟᱠᱷᱨᱟ ᱤᱱᱥᱴᱚᱞᱢᱮᱱᱴ ᱛᱟᱦᱮᱸ ᱠᱟᱱᱟ᱾ 3 ᱥᱮᱨᱢᱟ ᱮᱢ ᱛᱟᱭᱚᱢ ᱱᱤᱛᱚᱜ ᱯᱩᱨᱟᱹ ᱠᱚᱢᱯᱞᱤᱴ ᱤᱧᱟᱹᱜ ᱜᱟᱹᱰᱤ ᱦᱩᱭᱱᱟ᱾ 1,60,000 ᱴᱳᱴᱟᱞ ᱯᱩᱭᱥᱟᱹᱧ ᱮᱢ ᱠᱮᱜᱼᱟ᱾ ᱦᱚᱲ ᱡᱩᱫᱤ ᱠᱚ ᱟᱸᱡᱚᱢᱟ, 60,000? ᱢᱟᱱᱮ 1 ᱞᱟᱠᱷ ᱜᱟᱹᱰᱤ ᱨᱮᱱᱟᱜ ᱫᱟᱢ, 1,60,000 ᱮᱢ ᱦᱩᱭᱱᱟ, ᱥᱩᱫ ᱠᱚ ᱢᱮᱥᱟ ᱛᱮ᱾ ᱢᱤᱫ ᱥᱮᱨᱢᱟ ᱨᱮ 10,000 ᱥᱩᱫ᱾ ᱛᱚ ᱦᱚᱲ ᱫᱚᱠᱚ ᱟᱸᱡᱚᱢᱟ, 1,60,000 ᱛᱮ ᱪᱮᱫᱟᱜ ᱮᱢ ᱦᱟᱛᱟᱣ ᱠᱮᱜᱼᱟ? ᱞᱚᱥ ᱮᱱᱟ᱾ ᱢᱤᱫ ᱫᱮᱠᱷᱟ ᱨᱮᱢ ᱦᱟᱛᱟᱣ ᱞᱮᱠᱷᱟᱱ 1,30,000 ᱛᱮ ᱟᱢ 30,000 ᱠᱚᱢ ᱛᱮᱢ ᱧᱟᱢ ᱠᱮᱭᱟ᱾ ᱚᱱᱟ ᱫᱚᱧ ᱯᱟᱹᱛᱭᱟᱹᱜ ᱠᱟᱱᱟ, ᱠᱚᱢ ᱛᱤᱧ ᱧᱟᱢ ᱠᱮᱭᱟ, ᱢᱮᱱᱠᱷᱟᱱ ᱢᱤᱫ ᱫᱷᱟᱣ ᱨᱮ ᱦᱟᱛᱟᱣ ᱡᱩᱫᱤ ᱠᱩᱠᱢᱩᱧ ᱫᱚᱦᱚ ᱠᱮᱭᱟ, ᱛᱮᱦᱮᱧ ᱫᱷᱟᱹᱵᱤᱡ ᱜᱟᱹᱰᱤ ᱦᱚᱸ ᱵᱟᱹᱧ ᱠᱤᱨᱤᱧ ᱫᱟᱲᱮ ᱠᱮᱭᱟ, ᱢᱟᱱᱮ ᱵᱟᱭᱤᱠ ᱵᱟᱹᱧ ᱠᱤᱨᱤᱧ ᱫᱟᱲᱮ ᱠᱮᱭᱟ᱾ ᱨᱤᱠᱥ ᱤᱧ ᱦᱟᱛᱟᱣ ᱠᱮᱭᱟ, ᱦᱟᱞᱟᱭ ᱜᱤᱭᱟᱹᱧ ᱡᱟᱦᱟᱸ ᱞᱮᱠᱟ ᱨᱮ ᱤᱱᱥᱴᱚᱞᱢᱮᱱᱴ, ᱥᱮᱛᱟᱜ ᱥᱤᱸᱜᱟᱹᱲ ᱡᱟᱦᱟᱸ ᱛᱤᱱ ᱨᱮᱜᱮ ᱟᱫᱚ ᱠᱟᱹᱢᱤ ᱨᱮᱜᱮ ᱢᱚᱱᱮᱧ ᱮᱢ ᱠᱮᱜᱼᱟ, ᱯᱩᱭᱥᱟᱹᱧ ᱨᱳᱡᱽᱜᱟᱨ ᱠᱮᱜᱼᱟ᱾ ᱤᱱᱟᱹ ᱛᱟᱭᱚᱢ ᱚᱱᱟ ᱦᱟᱞᱟ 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 ᱛᱮ 3 ᱥᱮᱨᱢᱟ ᱪᱤᱠᱟᱹᱛᱮ ᱠᱚᱴᱟᱭᱮᱱᱟ ᱵᱟᱹᱧ ᱴᱷᱤᱠᱟᱹᱭᱮᱱᱟ᱾ ᱡᱟᱹᱦᱩ ᱱᱤᱛᱚᱜ ᱤᱧ ᱴᱷᱮᱡ ᱵᱟᱭᱤᱠ ᱢᱮᱱᱟᱜᱼᱟ ᱟᱯᱱᱟᱨ ᱢᱮᱱᱛᱮ᱾ ᱚᱱᱠᱟ ᱜᱮ ᱚᱲᱟᱜ ᱫᱩᱣᱟᱹᱨ ᱠᱚᱨᱟᱣ ᱡᱚᱠᱷᱟᱡ ᱤᱱᱫᱤᱨᱟ ᱟᱵᱟᱥ ᱦᱤᱡᱩᱜ ᱠᱟᱱ ᱛᱟᱵᱚᱱᱟ, ᱦᱮᱸ? ᱩᱱᱠᱩ 1,30,000 ᱠᱚ ᱮᱢᱮ᱾ ᱟᱵᱚ ᱨᱤᱠᱥ ᱦᱟᱛᱟᱣ ᱠᱟᱛᱮ ᱡᱩᱫᱤ ᱯᱩᱭᱥᱟᱹ ᱠᱚ ᱡᱟᱦᱟᱸ ᱠᱚᱨᱮ ᱜᱮ ᱡᱚᱜᱟᱲ ᱠᱟᱛᱮ ᱡᱟᱦᱟᱸ ᱞᱮᱠᱟ ᱨᱮ ᱚᱱᱟ ᱡᱩᱫᱤ ᱠᱟᱹᱴᱤᱡ ᱜᱚᱲᱚ ᱥᱚᱯᱚᱦᱚᱫ ᱮᱢ ᱠᱟᱛᱮ ᱡᱩᱫᱤ ᱠᱚᱞᱚᱢ ᱠᱚ ᱛᱤᱸᱜᱩ ᱠᱟᱛᱮ ᱵᱷᱟᱹᱜᱤ ᱧᱚᱜ ᱚᱲᱟᱜ ᱵᱚᱱ ᱵᱮᱱᱟᱣᱟ, ᱛᱟᱭᱚᱢ ᱵᱤᱫᱟᱹᱞ ᱚᱱᱟ ᱪᱮᱛᱟᱱ ᱨᱮ ᱟᱨ ᱢᱤᱫᱴᱟᱝ ᱚᱲᱟᱜ ᱦᱚᱸ ᱜᱟᱱᱚᱜᱼᱟ, ᱵᱟᱠᱷᱟᱡ ᱢᱤᱫᱴᱮᱱ ᱠᱮᱴᱮᱡ ᱧᱚᱜ ᱛᱟᱦᱮᱱᱟ, 30 ᱵᱚᱨᱥᱚ ᱜᱟᱱ ᱛᱟᱦᱮᱱᱟ᱾ ᱟᱨ ᱡᱩᱫᱤ ᱵᱤᱱ ᱠᱚᱞᱚᱢ ᱠᱚᱛᱮ ᱵᱚᱱ ᱚᱲᱟᱜᱟ, ᱛᱤᱱ ᱨᱮ ᱚᱠᱟ ᱚᱠᱛᱚ ᱨᱮ ᱦᱟᱹᱛᱤ ᱠᱚᱠᱚ ᱴᱷᱮᱞᱟᱣ ᱜᱚᱫ ᱠᱟᱜᱼᱟ, ᱜᱟᱲᱫᱟ ᱜᱩᱲᱫᱟᱹᱢ᱾ ᱟᱯᱱᱟᱨ ᱪᱮᱛᱟᱱ ᱨᱮ, ᱞᱟᱡ ᱪᱮᱛᱟᱱ ᱨᱮ ᱡᱟᱣᱨᱟ ᱠᱚᱜᱼᱟ ᱤᱴᱟᱹ, ᱢᱟᱱᱮ ᱵᱟᱢ ᱴᱷᱤᱠᱟᱹ ᱫᱟᱲᱮᱭᱟᱜᱼᱟ᱾ ᱥᱟᱹᱨᱤ ᱠᱟᱛᱷᱟ ᱜᱮᱢ ᱞᱟᱹᱭ ᱠᱮᱜᱼᱟ ᱜᱚ, ᱱᱚᱣᱟ ᱫᱚ᱾ ᱟᱭᱳ ᱛᱟᱠᱚ ᱴᱷᱮᱱ᱾ ᱟᱪᱪᱷᱟ᱾ ᱚᱸᱰᱮ ᱦᱚᱸ ᱚᱱᱠᱟ ᱜᱮ, ᱢᱟᱱᱮ, ᱠᱚᱢ ᱥᱚᱢ ᱛᱮ ᱚᱱᱮ ᱡᱮ ᱩᱱᱫᱤᱱ ᱚᱱᱮ ᱮᱥᱵᱮᱥᱴᱟᱨ ᱚᱲᱟᱜ ᱦᱤᱡᱩᱜ ᱛᱟᱦᱮᱸᱫ᱾ ᱩᱱᱫᱤᱱᱟᱜ ᱚᱲᱟᱜ, ᱦᱮᱸ᱾ ᱦᱳᱭ, ᱦᱳᱭ᱾ ᱤᱴᱟᱹ ᱛᱮᱠᱚ ᱠᱟᱸᱛ ᱠᱮᱜᱼᱟ᱾ ᱠᱟᱸᱛ ᱠᱮᱜᱼᱟ ᱠᱚ, ᱢᱮᱱᱠᱷᱟᱱ ᱠᱚᱞᱚᱢ ᱯᱷᱚᱞᱚᱢ ᱫᱚ ᱵᱟᱹᱱᱩᱜ᱾ ᱵᱟᱹᱱᱩᱜ, ᱵᱟᱹᱱᱩᱜ᱾ ᱮᱠᱷᱮᱱ ᱤᱴᱟᱹ ᱛᱮᱜᱮ ᱠᱚ ᱡᱩᱲᱟᱹᱣ ᱱᱤᱭᱟᱹ ᱫᱷᱟᱣ ᱢᱤᱫᱴᱟᱝ ᱦᱟᱹᱛᱤ ᱦᱮᱡ ᱮᱱᱟᱭ, ᱨᱚᱜᱟ ᱨᱚᱜᱟ ᱦᱟᱹᱛᱤ᱾ ᱵᱟᱨᱭᱟ, ᱵᱟᱨᱭᱟ᱾ ᱵᱟᱨᱭᱟ ᱦᱟᱹᱛᱤ, ᱨᱚᱜᱟ ᱨᱚᱜᱟ ᱦᱟᱹᱛᱤ ᱠᱟᱱᱟ ᱠᱤᱱ᱾ ᱱᱚᱝᱠᱟ ᱪᱮᱫ ᱢᱚᱱᱮ ᱛᱮ ᱛᱟᱨᱠᱤᱱ ᱱᱚᱜᱼᱚ ᱱᱚᱝᱠᱟ ᱠᱤᱱ ᱜᱟᱥᱟᱭᱮᱱᱟ ᱠᱟᱸᱛ ᱨᱮ, ᱚᱱᱟ ᱠᱟᱸᱛ ᱠᱚ ᱯᱩᱨᱟᱹ ᱜᱷᱟᱞᱴᱟ ᱜᱷᱩᱞᱴᱟᱹ᱾ ᱯᱩᱨᱟᱹ ᱜᱷᱟᱞᱴᱟ ᱧᱩᱨ ᱠᱟᱱᱟ, ᱚᱱᱟ ᱨᱮ ᱥᱟᱦᱟᱱ ᱛᱮᱫ ᱛᱟᱦᱮᱸ ᱠᱟᱱᱟ ᱵᱷᱟᱜᱮ᱾ ᱚᱱᱟ ᱚᱲᱟᱜ ᱨᱮᱫᱚ ᱦᱚᱲ ᱫᱚ ᱵᱟᱠᱚ ᱜᱤᱛᱤᱡ ᱠᱟᱱ ᱛᱟᱦᱮᱸᱜᱼᱟ, ᱥᱟᱦᱟᱱ ᱠᱚᱠᱚ ᱫᱚᱦᱚᱭᱮᱫ ᱛᱟᱦᱮᱸᱜᱼᱟ᱾ ᱟᱫᱚ ᱚᱱᱟ ᱚᱠᱟ ᱚᱲᱟᱜ ᱱᱤᱡᱮ ᱛᱮᱠᱚ ᱛᱮᱭᱟᱨ ᱠᱟᱜᱼᱟ, ᱚᱱᱮ ᱚᱱᱟ ᱚᱲᱟᱜ ᱨᱮᱜᱮ ᱛᱟᱦᱮᱸ ᱦᱩᱭᱩᱜ ᱠᱟᱱ ᱛᱟᱦᱮᱸᱜᱼᱟ᱾ ᱦᱳᱭ, ᱚᱱᱟ ᱯᱩᱨᱟᱹ ᱜᱷᱚᱞᱴᱟᱣ ᱟᱠᱟᱱᱟ, ᱚᱱᱟ ᱤᱴᱟᱹ ᱠᱟᱸᱛ ᱚᱠᱟ ᱡᱮ ᱯᱟᱠᱟ ᱚᱲᱟᱜ᱾ ᱢᱟᱱᱮ ᱡᱩᱫᱤ ᱚᱸᱰᱮ ᱠᱚ ᱛᱟᱦᱮᱸ ᱞᱮᱱᱠᱷᱟᱱ ᱢᱟ ᱛᱚᱵᱮ ᱫᱚ ᱩᱱᱠᱩ ᱪᱮᱛᱟᱱ ᱨᱮ ᱧᱩᱨ ᱠᱚᱜᱼᱟ᱾ ᱱᱚᱜᱼᱚ ᱱᱚᱣᱟ ᱠᱟᱛᱷᱟ, ᱠᱮᱴᱮᱡ ᱚᱲᱟᱜ ᱵᱟᱠᱷᱨᱟ ᱦᱚᱸ ᱨᱤᱠᱥ ᱦᱟᱛᱟᱣ ᱞᱟᱹᱠᱛᱤ ᱠᱟᱱᱟ᱾ ᱜᱟᱹᱰᱤ ᱢᱚᱴᱚᱨ ᱠᱤᱨᱤᱧ ᱨᱮᱦᱚᱸ ᱨᱤᱠᱥ ᱦᱟᱛᱟᱣ ᱞᱟᱹᱠᱛᱤ ᱠᱟᱱᱟ᱾ ᱟᱨ ᱱᱤᱛᱚᱜ ᱪᱟᱹᱠᱨᱤ ᱠᱟᱛᱷᱟ ᱱᱟᱥᱮᱱᱟᱜ ᱵᱚᱱ ᱨᱚᱯᱚᱲᱟ᱾ ᱡᱩᱫᱤ ᱚᱞ ᱯᱟᱲᱦᱟᱣ ᱨᱮ ᱢᱤᱫᱴᱟᱝ ᱜᱤᱫᱽᱨᱟᱹ ᱨᱤᱠᱥ ᱵᱟᱭ ᱦᱟᱛᱟᱣ ᱞᱮᱜᱼᱟᱭ, ᱥᱤᱧ ᱧᱤᱫᱟᱹ ᱯᱟᱲᱦᱟᱣ ᱵᱟᱭ ᱯᱟᱲᱦᱟᱣ ᱞᱮᱱᱟᱭ ᱵᱷᱟᱹᱜᱤ ᱴᱷᱤᱠ, ᱤᱧᱤᱧ ᱪᱟᱹᱠᱨᱤᱭᱟ, ᱚᱱᱟ ᱵᱟᱝ ᱵᱷᱟᱹᱵᱤ ᱠᱟᱛᱮ ᱮ ᱵᱟᱭ ᱯᱟᱲᱦᱟᱣ ᱞᱮᱱᱠᱷᱟᱱ, ᱛᱚᱵᱮ ᱫᱚ ᱩᱱᱤ ᱫᱚ ᱡᱤᱵᱚᱱ ᱨᱮ ᱪᱟᱹᱠᱨᱤ ᱜᱮ ᱵᱟᱭ ᱧᱟᱢᱟ᱾ ᱵᱟᱭ ᱧᱟᱢᱟ᱾ ᱥᱟᱹᱨᱤ ᱜᱮ᱾ ᱨᱤᱠᱥ ᱦᱟᱛᱟᱣ ᱠᱟᱛᱮ ᱵᱟᱭ ᱯᱟᱲᱦᱟᱜᱼᱟ ᱡᱩᱫᱤ ᱪᱟᱹᱠᱨᱤ ᱠᱟᱛᱷᱟ ᱨᱮ ᱦᱩᱭᱩᱜ ᱠᱟᱱᱟ, ᱟᱞᱮ ᱠᱚ ᱡᱟᱦᱟᱸᱭ ᱠᱚᱜᱮ ᱦᱟᱸᱜ ᱞᱮ ᱯᱟᱲᱦᱟᱣ ᱟᱠᱟᱱᱟ, ᱟᱞᱮ ᱠᱚᱫᱚ ᱩᱱᱟᱹᱜ ᱨᱤᱠᱥ ᱦᱟᱛᱟᱣ ᱠᱟᱛᱮᱫ ᱫᱚ ᱵᱟᱞᱮ ᱯᱟᱲᱦᱟᱣ ᱟᱠᱟᱱᱟ᱾ ᱪᱮᱫᱟᱜ ᱥᱮ ᱟᱭᱳᱼᱵᱟᱵᱟ ᱞᱤᱪᱟᱹᱲ ᱧᱚᱜ ᱠᱚ ᱛᱟᱦᱮᱸ ᱠᱟᱱᱟ, ᱩᱱᱟᱹᱜ ᱴᱟᱠᱟ ᱯᱩᱭᱥᱟᱹ ᱵᱟᱠᱚ ᱮᱢᱮᱫ ᱛᱟᱦᱮᱸᱫ, ᱠᱳᱪᱤᱝ ᱠᱚ ᱵᱟᱠᱚ ᱵᱷᱮᱡᱟᱭᱮᱫ ᱞᱮ ᱛᱟᱦᱮᱸᱫ, ᱱᱤᱡᱮ ᱱᱤᱡᱮ ᱛᱮᱜᱮ ᱯᱟᱲᱦᱟᱣ ᱵᱟᱲᱟ ᱦᱩᱭ ᱞᱮᱱᱟ, ᱢᱮᱱᱠᱷᱟᱱ ᱩᱱᱟᱹᱜ ᱵᱟᱞᱮ ᱫᱟᱲᱮ ᱟᱠᱟᱣᱟᱜᱼᱟ᱾ ᱡᱷᱚᱛᱚ ᱯᱟᱴᱷᱚ, ᱡᱷᱚᱛᱚ ᱚᱞᱚᱜ ᱵᱟᱞᱮ ᱵᱩᱡᱷᱟᱹᱣ ᱫᱟᱲᱮ ᱟᱠᱟᱣᱟᱜᱼᱟ, ᱡᱟᱦᱟᱸ ᱯᱚᱨᱮ ᱛᱮᱦᱮᱧ ᱟᱞᱮ ᱴᱷᱮᱱ ᱥᱟᱨᱴᱤᱯᱷᱤᱠᱮᱴ ᱢᱟ ᱢᱮᱱᱟᱜᱼᱟ, ᱢᱮᱱᱠᱷᱟᱱ ᱩᱱᱟᱹᱜ ᱯᱨᱚᱯᱚᱨ ᱱᱚᱞᱮᱡᱽ ᱵᱟᱹᱱᱩᱜᱼᱟ, ᱡᱟᱦᱟᱸ ᱫᱟᱨᱟᱭ ᱟᱞᱮ ᱪᱟᱹᱠᱨᱤ ᱞᱮ ᱧᱟᱢ ᱫᱟᱲᱮᱭᱟᱜᱼᱟ᱾ ᱦᱳᱭ᱾ ᱚᱱᱟ ᱦᱚᱸ ᱦᱩᱭ ᱫᱟᱲᱮᱭᱟᱜᱼᱟ ᱢᱤᱫᱴᱟᱝ ᱠᱟᱨᱚᱱ᱾ ᱤᱱᱴᱟᱨᱵᱷᱤᱭᱩ ᱨᱮ ᱢᱤᱫ ᱫᱷᱟᱣ ᱤᱧ ᱯᱟᱥᱮᱜᱼᱟ, ᱢᱤᱫ ᱫᱷᱟᱣ ᱵᱟᱹᱧ ᱯᱟᱥᱮᱜᱼᱟ᱾ ᱟᱨ ᱫᱷᱚᱨᱚ ᱡᱮ ᱯᱮᱭᱟ ᱥᱴᱮᱡᱽ ᱦᱮᱱᱟᱜᱼᱟ, ᱵᱟᱨᱭᱟ ᱥᱴᱮᱡᱽ ᱤᱧ ᱯᱟᱥᱮᱜᱼᱟ, ᱢᱩᱪᱟᱹᱫ ᱥᱴᱮᱡᱽ ᱵᱟᱹᱧ ᱯᱟᱥ ᱫᱟᱲᱮᱭᱟᱜ ᱠᱟᱱᱟ, ᱤᱱᱠᱟᱹ ᱛᱮᱦᱚᱸᱧ ᱠᱟᱹᱴᱤᱡ ᱠᱟᱱᱟ᱾ ᱛᱚ ᱡᱟᱦᱟᱸᱭ ᱠᱚ ᱯᱮᱭᱟ ᱥᱴᱮᱡᱽ ᱠᱚ ᱯᱟᱥᱮᱜᱼᱟ, ᱩᱱᱠᱩ ᱪᱟᱹᱠᱨᱤ ᱠᱚ ᱧᱟᱢᱮᱜᱼᱟ᱾ ᱡᱟᱦᱟᱸᱭ ᱨᱤᱠᱥ ᱦᱟᱛᱟᱣ ᱠᱟᱛᱮᱫ ᱩᱱᱠᱩ ᱵᱷᱟᱹᱜᱤ ᱧᱚᱜ ᱠᱚ ᱯᱟᱲᱦᱟᱣ ᱟᱠᱟᱱᱟ, ᱩᱱᱠᱩ ᱫᱚ ᱱᱤᱛᱟᱜ ᱡᱩᱜᱽ ᱨᱮ ᱪᱟᱹᱠᱨᱤ ᱠᱚ ᱧᱟᱢᱮᱜᱼᱟ, ᱱᱚᱣᱟ ᱠᱚᱢᱯᱤᱴᱤᱥᱚᱱ ᱡᱩᱜᱽ ᱨᱮ᱾ ᱦᱳᱭ᱾ ᱩᱱᱠᱩ, ᱚᱱᱟ ᱠᱟᱛᱷᱟ ᱜᱤᱧ ᱞᱟᱹᱭᱟ, ᱩᱱᱠᱩ ᱡᱩᱫᱤ ᱨᱤᱠᱥ ᱵᱟᱠᱚ ᱦᱟᱛᱟᱣ ᱠᱮᱭᱟ ᱚᱞ ᱯᱟᱲᱦᱟᱣ ᱨᱮ, ᱥᱤᱧ ᱧᱤᱫᱟᱹ ᱵᱟᱠᱚ ᱯᱟᱲᱦᱟᱣ ᱠᱚᱜᱼᱟ, ᱛᱚᱵᱮ ᱫᱚ ᱩᱱᱠᱩ ᱦᱚᱸ ᱪᱟᱹᱠᱨᱤ ᱫᱚ ᱵᱟᱝ ᱠᱚ ᱧᱟᱢ ᱠᱮᱭᱟ᱾ ᱟᱨ ᱟᱹᱰᱤᱜᱟᱱ ᱦᱚᱲ ᱱᱚᱝᱠᱟ ᱦᱚᱸ ᱦᱮᱱᱟᱜ ᱠᱚᱣᱟ, ᱠᱚᱞᱮᱡᱽ ᱵᱚᱱ ᱪᱟᱞᱟᱣᱮᱱ, ᱢᱟᱱᱮ ᱠᱟᱹᱴᱤᱡ ᱵᱚᱱ ᱮᱱᱡᱚᱭᱟ᱾ ᱦᱟᱭ, ᱦᱟᱭ᱾ ᱤᱧ ᱫᱚ ᱪᱮᱫᱟᱜ ᱮᱢ ᱦᱟᱭ ᱟᱹᱧ ᱠᱟᱱᱟ? ᱚᱠᱟ ᱚᱲᱟᱜ ᱛᱟᱯᱮ, ᱚᱠᱟ ᱨᱮᱛᱮ? ᱚᱲᱟᱜ ᱵᱟ, ᱥᱚᱵᱟᱱᱰᱤ᱾ ᱥᱚᱵᱟᱱᱰᱤ ᱵᱟ᱾ ᱯᱷᱟᱥᱴ ᱤᱭᱟᱨ ᱵᱟ, ᱯᱷᱟᱥᱴ ᱤᱭᱟᱨ᱾ First year. ᱱᱤᱭᱟᱹ ᱥᱮᱨᱢᱟ ᱜᱮ 10 ᱠᱞᱟᱥ ᱮᱠᱡᱟᱢ ᱮᱢ ᱠᱟᱛᱮ᱾ ᱚᱠᱟ ᱥᱠᱩᱞ ᱛᱮ ᱟᱯᱮ? ᱟᱞᱮ ᱠᱚᱞᱮᱡᱽ᱾ ᱵᱟᱝ, ᱚᱠᱟ ᱥᱠᱩᱞ ᱨᱮᱢ ᱚᱞᱚᱜ ᱠᱟᱱᱟ? ᱚᱠᱟ ᱥᱠᱩᱞ ᱨᱮ? ᱠᱩᱢᱵᱷᱟᱨᱤ᱾ ᱚ, ᱚᱸᱰᱮ ᱟᱞᱮ ᱵᱤᱴᱤ ᱜᱤᱫᱽᱨᱟᱹ ᱢᱤᱫᱴᱟᱝ ᱚᱞᱚᱜ ᱠᱟᱱ ᱛᱟᱦᱮᱸᱫ᱾ ᱟᱯᱮ ᱵᱤᱴᱤ ᱜᱤᱫᱽᱨᱟᱹ? ᱦᱳᱭ, ᱜᱟᱛᱮ ᱜᱮᱭᱟᱞᱮ ᱟᱹᱰᱤ ᱡᱳᱨ᱾ ᱦᱳᱭ, ᱪᱮᱫ ᱛᱟᱭ ᱧᱩᱛᱩᱢ ᱢᱟᱥᱮ ᱞᱟᱹᱭ ᱢᱮ? ᱧᱩᱛᱩᱢ ᱤᱧ ᱦᱟᱯᱮ ᱤᱧ ᱦᱤᱲᱤᱧᱟ, ᱵᱷᱤᱛᱨᱤ ᱧᱩᱛᱩᱢ ᱪᱮᱫ ᱛᱟᱭ, ᱦᱮᱸ? ᱨᱤᱱᱴᱤ, ᱨᱤᱱᱴᱤ ᱠᱚ ᱦᱚᱦᱚᱣᱟᱭᱟ᱾ ᱚ, ᱟᱪᱪᱷᱟ, ᱨᱤᱱᱴᱤ ᱢᱟᱠᱚ ᱦᱚᱦᱚᱣᱟᱭ ᱜᱮ, ᱦᱳᱭ, ᱧᱮᱞ ᱟᱠᱟᱫᱮ ᱜᱤᱭᱟᱹᱧ᱾ ᱦᱳᱭ, ᱤᱧ ᱫᱚ ᱦᱟᱸᱜ ᱱᱚᱰᱮ ᱥᱮᱠᱮᱱᱰ ᱤᱭᱟᱨ ᱛᱤᱧ, ᱵᱩᱡᱷᱟᱹᱣ? ᱚᱦᱚ᱾ ᱡᱟᱦᱟᱱᱟᱜ ᱠᱚ ᱮᱴᱠᱮᱴᱚᱬᱮ ᱠᱷᱟᱱ ᱫᱚ ᱞᱟᱹᱭᱟᱹᱧ ᱵᱮᱱ ᱦᱟᱸᱜ᱾ ᱯᱷᱳᱱ ᱱᱚᱢᱵᱚᱨ ᱦᱮᱱᱟᱜ? Phone number? Phone ᱢᱟ ᱱᱤᱭᱟᱹ ᱫᱮᱠᱷᱟ ᱜᱮ ᱠᱚ ᱦᱟᱛᱟᱣ ᱠᱟᱫᱟ, ᱱᱟᱣᱟ ᱱᱟᱣᱟ ᱧᱚᱜ ᱜᱮ᱾ ᱱᱟ, ᱱᱚᱢᱵᱚᱨ ᱚᱰᱚᱠ ᱠᱟᱛᱮ ᱱᱟᱦᱟᱜ ᱚᱞ ᱠᱟᱛᱮ ᱟᱹᱜᱩᱣᱟᱹᱧ ᱢᱮ, ᱦᱮᱸ? ᱦᱳᱭ, ᱦᱳᱭ, ᱴᱷᱤᱠ ᱜᱮᱭᱟ ᱛᱚᱵᱮ᱾ ᱛᱚ ᱠᱚᱞᱮᱡᱽ ᱨᱮ ᱱᱚᱜᱼᱚᱭ ᱱᱚᱝᱠᱟᱱ ᱠᱚ ᱡᱟᱦᱟᱸ ᱛᱤᱱᱟᱹᱜ ᱜᱮᱠᱚ ᱛᱟᱦᱮᱱᱟ, ᱢᱮᱱᱫᱚ ᱱᱚᱜᱼᱚᱭ ᱫᱩᱞᱟᱹᱲ ᱪᱚᱠᱠᱚᱨ ᱨᱮ ᱡᱟᱦᱟᱸᱭ ᱠᱚᱠᱚ ᱪᱟᱞᱟᱣ ᱠᱚᱜᱼᱟ, ᱩᱱᱠᱩ ᱫᱚ ᱪᱚᱴ ᱪᱟᱸᱫᱳ ᱡᱩᱫᱤ ᱠᱚᱭᱚᱜᱟᱜ ᱠᱚᱣᱟᱭ, ᱠᱚᱯᱟᱞ ᱞᱤᱠᱷᱚᱱ ᱡᱩᱫᱤ ᱵᱮᱥ ᱜᱮ ᱛᱟᱠᱚᱣᱟ, ᱛᱚᱵᱮ ᱫᱚᱠᱚ ᱪᱟᱹᱠᱨᱤ ᱠᱮᱭᱟ᱾ ᱵᱟᱠᱷᱟᱱ ᱢᱟ ᱟᱨ ᱵᱟᱝᱠᱷᱟᱱ ᱫᱚ ᱪᱟᱹᱠᱨᱤ ᱫᱚ ᱧᱟᱢᱚᱜ ᱫᱚ ᱟᱹᱰᱤ ᱢᱩᱥᱠᱤᱞ ᱜᱮᱭᱟ᱾ ᱢᱟᱱᱮ ᱚᱠᱚᱭ ᱵᱟᱠᱚ ᱪᱟᱹᱠᱨᱤ ᱠᱮᱜᱼᱟ, ᱡᱷᱚᱛᱚ ᱜᱮᱠᱚ ᱚᱱᱠᱟᱱᱟ, ᱚᱱᱠᱟ ᱫᱚ ᱵᱟᱝᱟ᱾ ᱠᱤᱪᱷᱩ ᱜᱟᱱ ᱫᱚᱠᱚ ᱱᱚᱝᱠᱟᱱᱟ, ᱫᱩᱞᱟᱹᱲ ᱠᱷᱟᱹᱛᱤᱨ, ᱟᱨ ᱠᱤᱪᱷᱩ ᱜᱟᱱ ᱫᱚ ᱱᱟᱯᱟᱭ ᱜᱮᱭᱟ ᱠᱚ, ᱚᱞ ᱯᱟᱲᱦᱟᱜ ᱜᱮᱭᱟ ᱠᱚ, ᱮᱱᱛᱮ ᱨᱮᱦᱚᱸ ᱪᱟᱹᱠᱨᱤ ᱵᱟᱠᱚ ᱧᱟᱢᱟ᱾ ᱢᱟᱱᱮ ᱟᱹᱰᱤ ᱨᱚᱠᱚᱢ ᱦᱮᱱᱟᱜ ᱠᱚᱣᱟ᱾ ᱟᱫᱷᱟ ᱫᱚ ᱱᱚᱝᱠᱟᱱ ᱠᱚ ᱠᱚ ᱛᱟᱦᱮᱱᱟ, ᱟᱫᱷᱟᱱ ᱫᱚ ᱫᱩᱞᱟᱹᱲ ᱦᱚᱸ ᱵᱟᱠᱚ ᱫᱩᱞᱟᱹᱲᱟ, ᱚᱞ ᱦᱚᱸ ᱵᱟᱠᱚ ᱚᱞᱚᱜᱼᱟ, ᱪᱟᱞᱟᱣ ᱠᱟᱛᱮ ᱠᱷᱟᱹᱞᱤ ᱠᱚ ᱫᱩᱲᱩᱵ ᱠᱚᱜᱼᱟ ᱯᱟᱹᱪᱷᱞᱟᱹ ᱵᱮᱪ ᱨᱮ, ᱠᱚᱭᱚᱜ ᱵᱟᱲᱟ ᱠᱚᱣᱟ ᱠᱚ, ᱚᱠᱚᱭ ᱠᱚᱠᱚ ᱫᱩᱞᱟᱹᱲᱟ, ᱚᱠᱚᱭ ᱠᱚ ᱪᱮᱫ ᱠᱚ ᱨᱚᱯᱚᱲᱟ, ᱚᱱᱟ ᱠᱚ ᱟᱸᱡᱚᱢ ᱠᱚᱣᱟ᱾ ᱚ, ᱟᱢ ᱫᱚ ᱩᱱᱤ ᱠᱩᱲᱤᱢ ᱯᱚᱴᱟᱣ ᱠᱟᱫᱮᱭᱟ? ᱦᱳᱭ, ᱦᱳᱭ, ᱦᱮᱸ᱾ ᱡᱚᱢ ᱠᱟᱹᱴᱤᱡ ᱧᱟᱢᱚᱜᱼᱟ, ᱮᱱᱮ ᱤᱱᱟᱹ ᱠᱚᱜᱮ ᱦᱟᱸᱜ᱾ ᱩᱱᱠᱩ ᱫᱚ ᱫᱩᱞᱟᱹᱲ ᱦᱚᱸ ᱵᱟᱝᱟ, ᱚᱞ ᱯᱟᱲᱦᱟᱣ ᱦᱚᱸ ᱵᱟᱝᱟ, ᱢᱮᱱᱠᱷᱟᱱ ᱩᱱᱠᱩ ᱦᱚᱸ ᱪᱟᱹᱠᱨᱤ ᱫᱚ ᱵᱟᱠᱚ ᱧᱟᱢᱟ᱾ ᱱᱚᱜᱼᱚᱭ ᱱᱚᱝᱠᱟ, ᱢᱟᱱᱮ, ᱨᱤᱠᱥ ᱵᱟᱵᱚᱱ ᱦᱟᱛᱟᱣᱮᱜᱼᱟ᱾ ᱢᱮᱱᱫᱚ ᱟᱫᱷᱟ ᱚᱞ ᱯᱟᱲᱦᱟᱣ ᱠᱟᱛᱮ ᱟᱞᱮ ᱠᱚ ᱯᱩᱨᱟᱹ 1 ᱱᱚᱢᱵᱚᱨ ᱛᱮᱢᱟ ᱵᱟᱞᱮ ᱚᱞ ᱯᱟᱲᱦᱟᱣ ᱟᱠᱟᱱᱟ, ᱠᱤᱪᱷᱤ ᱚᱱᱟ ᱠᱷᱚᱡ ᱞᱟᱛᱟᱨ ᱧᱚᱜ ᱛᱮ, ᱚᱱᱟ ᱠᱷᱟᱹᱛᱤᱨ ᱟᱞᱮ ᱵᱟᱞᱮ ᱧᱟᱢ ᱠᱟᱜᱼᱟ, ᱥᱟᱯᱷᱤᱥᱤᱭᱮᱱᱴ ᱱᱚᱞᱮᱡᱽ ᱦᱚᱭᱛᱳ ᱵᱟᱹᱱᱩᱜᱼᱟ ᱚᱱᱟ ᱞᱟᱭᱤᱱ ᱨᱮᱱᱟᱜ, ᱪᱟᱹᱠᱨᱤ ᱞᱟᱭᱤᱱ ᱨᱮᱱᱟᱜ᱾ ᱟᱨ ᱚᱠᱚᱭ ᱵᱟᱠᱚ ᱚᱞ ᱯᱟᱲᱦᱟᱣ ᱟᱠᱟᱱᱟ ᱫᱩᱞᱟᱹᱲ ᱪᱚᱠᱚᱨ ᱨᱮ, ᱩᱱᱠᱩ ᱦᱚᱸ ᱵᱟᱠᱚ ᱧᱟᱢ ᱠᱟᱜᱼᱟ᱾ ᱚᱠᱚᱭ ᱠᱚ ᱚᱱᱟ ᱠᱚ ᱵᱟᱫ ᱠᱟᱛᱮᱫ ᱠᱤᱢᱵᱟ ᱚᱱᱟ ᱠᱚ ᱛᱩᱞᱩᱡ ᱡᱩᱫᱤ ᱠᱚ ᱚᱞ ᱯᱟᱲᱦᱟᱣ ᱟᱠᱟᱱᱟ ᱨᱤᱠᱥ ᱦᱟᱛᱟᱣ ᱠᱟᱛᱮ, ᱩᱱᱠᱩ ᱫᱚ ᱱᱤᱦᱟᱹᱛ ᱠᱚ ᱧᱟᱢ ᱠᱟᱜᱼᱟ᱾ ᱛᱚ ᱱᱚᱜᱼᱚ ᱱᱚᱝᱠᱟ ᱠᱟᱛᱷᱟ, ᱨᱤᱠᱥ ᱦᱟᱛᱟᱣ ᱫᱚ ᱢᱟᱹᱱᱢᱤ ᱡᱤᱵᱚᱱ ᱨᱮ ᱱᱤᱦᱟᱹᱛᱤ ᱜᱮ ᱞᱟᱹᱠᱛᱤ, ᱯᱩᱨᱟᱹ ᱱᱤᱦᱟᱹᱛᱤ ᱜᱮ, ᱱᱤᱦᱟᱹᱛᱤ ᱜᱮ᱾ ᱟᱨ ᱢᱤᱫ ᱠᱟᱛᱷᱟ ᱞᱤᱧ ᱞᱟᱹᱭᱟ, ᱠᱟᱨ ᱠᱟᱛᱷᱟ ᱞᱤᱧ ᱞᱟᱹᱭ ᱡᱚᱝᱟ ᱱᱚᱰᱮ᱾ ᱠᱟᱨ ᱡᱚᱠᱷᱚᱱ ᱟᱹᱜᱩᱭᱮᱱᱟ, ᱚᱱᱟᱨᱮ ᱡᱟᱦᱟᱸ ᱛᱤᱱᱟᱹᱜ ᱜᱮ ᱰᱟᱣᱩᱱ ᱯᱮᱢᱮᱱᱴ ᱮᱢ ᱟᱠᱟᱱᱟ, ᱢᱤᱫ ᱫᱷᱟᱣ ᱛᱮᱫᱚ ᱡᱤᱵᱚᱱ ᱠᱟᱞ ᱨᱮ ᱤᱱᱟᱹᱜ ᱯᱩᱭᱥᱟᱹ ᱫᱚ ᱵᱟᱹᱞᱤᱧ ᱨᱳᱡᱽᱜᱟᱨ ᱫᱟᱲᱮᱭᱟᱜ ᱠᱮᱭᱟ᱾ ᱵᱟᱝᱟ, ᱵᱟᱝᱟ᱾ ᱢᱟᱱᱮ ᱨᱳᱡᱽᱜᱟᱨ ᱢᱟᱱᱮ ᱵᱟᱹᱞᱤᱧ ᱫᱚᱦᱚ ᱫᱟᱲᱮᱭᱟᱜ ᱠᱮᱭᱟ᱾ ᱨᱳᱡᱽᱜᱟᱨ ᱢᱟᱱᱮ ᱨᱳᱡᱽᱜᱟᱨ ᱠᱮᱭᱟ, ᱨᱳᱡᱽᱜᱟᱨ ᱢᱮᱱᱠᱷᱟᱱ ᱵᱟᱝ ᱛᱟᱦᱮᱸ ᱵᱟᱝ ᱫᱚᱦᱚ ᱫᱟᱲᱮᱭᱟᱜᱼᱟ᱾ 1 ᱞᱟᱠᱷ ᱪᱮᱛᱟᱱ ᱨᱮ ᱯᱩᱭᱥᱟᱹ ᱫᱚᱦᱚ ᱫᱚ ᱟᱹᱰᱤ ᱢᱩᱥᱠᱤᱞ ᱜᱮᱭᱟ ᱨᱮᱸᱜᱮᱡ ᱦᱚᱲ ᱵᱟᱠᱷᱨᱟ ᱫᱚ᱾ ᱚᱠᱟ ᱞᱮᱠᱟᱛᱮ ᱠᱟᱨ ᱟᱹᱜᱩ ᱦᱩᱭ ᱞᱮᱱᱟ, ᱯᱩᱭᱞᱩ 5000 ᱡᱚᱜᱟᱲ ᱦᱩᱭᱱᱟ, ᱚᱱᱟ ᱫᱚ ᱡᱚᱜᱟᱲ ᱫᱟᱲᱮᱭᱟᱜ ᱜᱮᱭᱟ ᱵᱚᱱ, ᱵᱩᱠᱤᱝ ᱠᱮᱜᱼᱟ ᱞᱤᱧ᱾ ᱵᱩᱠᱤᱝ ᱠᱮᱜᱼᱟ ᱞᱤᱧ, ᱤᱱᱟᱹ ᱯᱚᱨᱮ ᱮᱢᱟᱜ ᱴᱟᱭᱤᱢ ᱞᱤᱧ ᱮᱢᱟᱜ ᱠᱚᱣᱟ, ᱟᱹᱞᱤᱧ ᱫᱚ ᱠᱚᱢ ᱠᱚᱢ ᱛᱮᱞᱤᱧ ᱮᱢᱚᱜᱼᱟ᱾ ᱛᱤᱥ ᱞᱤᱧ ᱮᱢ ᱯᱩᱨᱟᱹᱣᱟ ᱦᱟᱸᱜ ᱰᱟᱣᱩᱱ ᱯᱮᱢᱮᱱᱴ, ᱤᱱ ᱦᱤᱞᱳᱜ ᱜᱟᱹᱰᱤ ᱞᱤᱧ ᱤᱫᱤᱭᱟ᱾ ᱟᱪᱪᱷᱟ, ᱢᱤᱫᱴᱟᱝ ᱢᱟᱥᱚ ᱨᱮ ᱤᱱᱟᱹ 30-40 ᱦᱟᱡᱟᱨ ᱞᱤᱧ ᱮᱢ ᱠᱮᱜᱼᱟ, ᱢᱟ ᱛᱟᱦᱮᱸ ᱦᱟᱛᱟᱲᱚᱜ ᱟᱯᱮ ᱴᱷᱮᱡ ᱜᱮ᱾ ᱟᱪᱪᱷᱟ, ᱤᱱᱟᱹ ᱯᱚᱨᱚ ᱢᱟᱥᱚ ᱟᱨᱦᱚᱸ ᱦᱮᱡ ᱮᱱᱟ, ᱤᱱᱟᱹ ᱱᱮᱠᱥᱴ ᱢᱟᱥᱚ ᱨᱮ ᱟᱨᱦᱚᱸ 30-40 ᱦᱟᱡᱟᱨ ᱞᱤᱧ ᱮᱢ ᱠᱮᱜᱼᱟ᱾ ᱚᱱᱠᱟ ᱯᱮ ᱯᱩᱱ ᱫᱷᱟᱣ ᱮᱢ ᱛᱟᱭᱚᱢ, ᱤᱱᱟᱹ ᱛᱟᱭᱚᱢ 1 ᱞᱟᱠᱷ ᱮ ᱯᱟᱨᱚᱢ ᱠᱟᱜᱼᱟᱭ, 1 ᱞᱟᱠᱷ, 1 ᱞᱟᱠᱷ 50 ᱦᱟᱡᱟᱨ ᱮᱱᱛᱮ ᱥᱮᱴᱮᱨ ᱠᱟᱜᱼᱟᱭ ᱡᱚᱠᱷᱚᱱ, ᱤᱱᱟᱹ ᱯᱚᱨᱮ ᱠᱚ ᱞᱟᱹᱭᱮᱜᱼᱟ, ᱦᱚᱸ, ᱯᱩᱭᱥᱟᱹ ᱱᱤᱛᱚᱜ ᱦᱩᱭ ᱟᱠᱟᱱᱟ ᱰᱟᱣᱩᱱ ᱯᱮᱢᱮᱱᱴ, ᱱᱮ ᱱᱤᱛᱚᱜ ᱫᱚᱵᱤᱱ ᱤᱫᱤ ᱫᱟᱲᱮᱭᱟᱜᱼᱟ ᱜᱟᱹᱰᱤ᱾ ᱟᱨ ᱢᱤᱫ ᱪᱟᱸᱫᱚ ᱯᱤᱪᱷᱤ ᱫᱚ ᱱᱤᱱᱟᱹᱜ ᱠᱟᱛᱮ ᱤᱱᱥᱴᱚᱞᱢᱮᱱᱴ᱾ ᱪᱟᱸᱫᱚ ᱯᱤᱪᱷᱤ ᱨᱮᱱᱟᱜ ᱤᱱᱥᱴᱚᱞᱢᱮᱱᱴ ᱡᱟᱦᱟᱸ ᱞᱮᱠᱟ ᱨᱮᱜᱮ ᱵᱚᱦᱚᱜ ᱠᱚᱴᱮᱡ ᱠᱟᱛᱮ ᱨᱮᱦᱚᱸ ᱯᱩᱭᱥᱟᱹ ᱚᱰᱚᱠ ᱠᱟᱛᱮᱢ ᱮᱢ ᱜᱮᱭᱟ᱾ ᱦᱳᱭ᱾ ᱢᱮᱱᱠᱷᱟᱱ ᱚᱱᱮ ᱚᱱᱟ ᱰᱟᱣᱩᱱ ᱯᱮᱢᱮᱱᱴ ᱡᱚᱜᱟᱲ ᱫᱚ ᱟᱹᱰᱤ ᱢᱩᱥᱠᱤᱞ ᱜᱮᱭᱟ᱾ ᱟᱨ ᱨᱤᱠᱥ ᱦᱟᱛᱟᱣ ᱦᱚᱸ ᱱᱤᱦᱟᱹᱛᱤ ᱞᱟᱹᱠᱛᱤ ᱠᱟᱱᱟ᱾ ᱨᱤᱠᱥ ᱡᱩᱫᱤ ᱵᱟᱹᱞᱤᱧ ᱦᱟᱛᱟᱣ ᱠᱮᱭᱟ, ᱛᱚᱵᱮ ᱫᱚ ᱟᱹᱞᱤᱧ ᱴᱷᱮᱱ ᱛᱮᱦᱮᱧ ᱠᱟᱨ ᱵᱟᱝ ᱛᱟᱦᱮᱸ ᱠᱚᱜᱼᱟ, ᱱᱚᱣᱟ ᱦᱚᱸ ᱦᱩᱭ ᱫᱟᱲᱮᱭᱟᱜᱼᱟ᱾ ᱦᱳᱭ, ᱟᱨ ᱨᱤᱠᱥ ᱱᱤᱛ ᱫᱷᱟᱹᱵᱤᱡ ᱦᱟᱸᱜ ᱞᱤᱧ ᱦᱟᱛᱟᱣ ᱟᱹᱜᱩ ᱠᱟᱜᱼᱟ, ᱱᱤᱛ ᱫᱷᱟᱹᱵᱤᱡ ᱴᱷᱤᱠ ᱜᱮ ᱦᱟᱸᱜ ᱤᱱᱥᱴᱚᱞᱢᱮᱱᱴ ᱞᱤᱧ ᱮᱢ ᱫᱟᱲᱮᱭᱟᱜ ᱠᱟᱱᱟ᱾ ᱡᱟᱦᱟᱸ ᱛᱤᱥ ᱵᱟᱹᱞᱤᱧ ᱮᱢ ᱫᱟᱲᱮᱭᱟᱜᱼᱟ ᱤᱱᱥᱴᱚᱞᱢᱮᱱᱴ, ᱥᱟᱱᱟᱢ ᱠᱚ ᱡᱷᱚᱛᱚ ᱦᱚᱲ ᱵᱷᱟᱹᱵᱤ ᱛᱟᱵᱚᱱ ᱯᱮ, ᱛᱮᱦᱮᱧ ᱠᱷᱚᱡ ᱫᱚ ᱱᱩᱠᱤᱱ ᱫᱚ ᱨᱤᱠᱥ ᱵᱟᱹᱠᱤᱱ ᱦᱟᱛᱟᱣ ᱠᱟᱜᱼᱟ, ᱱᱩᱠᱤᱱ ᱫᱚᱠᱤᱱ ᱚᱲᱥᱩᱣᱟ ᱟᱠᱟᱱᱟ, ᱟᱹᱲᱥᱤᱭᱟᱹ ᱟᱠᱟᱱᱟ ᱠᱤᱱ, ᱵᱟᱹᱠᱤᱱ ᱠᱟᱹᱢᱤᱭᱮᱫᱼᱟ, ᱚᱱᱟ ᱠᱷᱟᱹᱛᱤᱨ ᱯᱩᱭᱥᱟᱹ ᱵᱟᱹᱠᱤᱱ ᱦᱟᱞᱟ ᱫᱟᱲᱮᱭᱟᱜ ᱠᱟᱱᱟ᱾ ᱦᱳᱭ᱾ ᱟᱨ ᱵᱮᱥ ᱛᱤ ᱡᱟᱸᱜᱟ ᱛᱤᱱ ᱵᱷᱳᱨ ᱢᱮᱱᱟᱜ ᱞᱤᱧ, ᱢᱟᱱᱮ ᱨᱤᱠᱥ ᱫᱚ ᱦᱟᱸᱜ ᱞᱤᱧ ᱦᱟᱛᱟᱣ ᱜᱮᱭᱟ, ᱡᱟᱦᱟᱸ ᱞᱮᱠᱟᱨᱮ ᱦᱟᱞᱟ ᱵᱟᱠᱷᱨᱟ ᱞᱤᱧ ᱪᱮᱥᱴᱟᱭᱟ᱾ ᱱᱚᱜᱼᱚᱭ ᱱᱚᱝᱠᱟ ᱜᱮ ᱡᱟᱦᱟᱸ ᱛᱤᱱᱟᱹᱜ ᱦᱚᱲ ᱜᱮ ᱥᱟᱶᱛᱟ ᱨᱮ ᱢᱮᱱᱟᱜ ᱵᱚᱱᱟ ᱫᱷᱟᱹᱨᱛᱤ ᱯᱩᱨᱤ ᱨᱮ, ᱨᱮᱸᱜᱮᱡ ᱦᱚᱲ, ᱨᱤᱠᱥ ᱦᱟᱛᱟᱣ ᱫᱚ ᱱᱤᱦᱟᱹᱛ, ᱡᱟᱦᱟᱸ ᱠᱟᱹᱴᱤᱡ ᱠᱟᱹᱴᱤᱡ ᱠᱟᱛᱷᱟ ᱨᱮᱦᱚᱸ ᱨᱤᱠᱥ ᱠᱟᱹᱴᱤᱡ ᱦᱟᱛᱟᱣ ᱠᱟᱛᱮ ᱡᱩᱫᱤ ᱟᱵᱚᱣᱟᱜ ᱡᱤᱭᱚᱱ ᱰᱟᱦᱟᱨ ᱨᱮ ᱢᱟᱲᱟᱝ ᱥᱮᱫ ᱵᱚᱱ ᱞᱟᱦᱟᱜᱼᱟ, ᱛᱚᱵᱮ ᱫᱚ ᱱᱟᱥᱮᱱᱟᱜ ᱫᱚᱵᱚᱱ ᱰᱮᱵᱷᱞᱚᱯ ᱜᱮᱭᱟ, ᱡᱟᱦᱟᱸ ᱞᱮᱠᱟ ᱢᱮᱱᱟᱜ ᱵᱚᱱᱟ ᱚᱱᱟ ᱠᱷᱚᱡ ᱫᱚᱵᱚᱱ, ᱡᱩᱫᱤ ᱦᱟᱥᱟ ᱚᱲᱟᱜ ᱛᱟᱵᱚᱱ, ᱱᱟᱥᱮᱱᱟᱜ ᱫᱚᱵᱚᱱ ᱯᱟᱠᱟ ᱚᱲᱟᱜ ᱫᱟᱲᱮᱭᱟᱜ ᱜᱮᱭᱟ᱾ ᱥᱟᱭᱠᱮᱞ ᱨᱮᱵᱚᱱ ᱫᱮᱡᱚᱜ ᱠᱟᱱᱟ, ᱵᱟᱭᱤᱠ ᱫᱚᱵᱚᱱ ᱠᱤᱨᱤᱧ ᱫᱟᱲᱮᱭᱟᱜ ᱜᱮᱭᱟ᱾ ᱵᱟᱭᱤᱠ ᱨᱮ ᱡᱩᱫᱤ ᱵᱚᱱ ᱫᱮᱡᱚᱜ ᱠᱟᱱᱟ, ᱨᱤᱠᱥ ᱡᱩᱫᱤ ᱠᱟᱹᱴᱤᱡ ᱵᱟᱹᱲᱛᱤ ᱧᱚᱜᱟᱜ, ᱢᱟᱨᱟᱝ ᱧᱚᱜᱟᱜ ᱵᱚᱱ ᱦᱟᱛᱟᱣᱟ, ᱠᱟᱨ ᱦᱚᱸᱵᱚᱱ ᱫᱮᱡ ᱫᱟᱲᱮᱭᱟᱜᱼᱟ᱾ ᱨᱤᱠᱥ ᱱᱟᱥᱮᱱᱟᱜ ᱦᱟᱛᱟᱣ ᱞᱟᱹᱠᱛᱤ ᱠᱟᱱᱟ᱾ ᱦᱳᱭ, ᱚᱱᱟᱛᱮ ᱟᱹᱞᱤᱧ ᱦᱚᱸ ᱨᱤᱠᱥ ᱞᱤᱧ ᱦᱟᱛᱟᱣ ᱠᱟᱜ, ᱱᱩᱭ ᱢᱮᱨᱚᱢ ᱞᱤᱧ ᱨᱟᱠᱟᱵ ᱮ ᱜᱮᱭᱟ᱾ ᱛᱚ ᱦᱳᱭ, ᱱᱚᱜᱼᱚ ᱱᱟ ᱨᱤᱠᱥ ᱦᱟᱛᱟᱣ ᱦᱩᱭᱱᱟ, ᱢᱮᱨᱚᱢ ᱞᱤᱧ ᱨᱟᱠᱟᱵ ᱮ ᱜᱮᱭᱟ᱾ ᱢᱮᱨᱚᱢ ᱨᱟᱠᱟᱵ ᱠᱟᱛᱮ ᱱᱚᱣᱟ ᱣᱟᱥ ᱦᱩᱭᱩᱜᱼᱟ, ᱣᱟᱥ ᱛᱟᱭᱚᱢ ᱦᱟᱸᱜ ᱱᱚᱣᱟ ᱫᱟᱜ ᱜᱮ ᱧᱩ ᱦᱩᱭᱩᱜᱼᱟ᱾ ᱤᱧᱤᱧ ᱵᱩᱡᱷᱟᱹᱣ ᱧᱟᱢ ᱠᱮᱫᱼᱟ, ᱛᱮᱦᱮᱧ ᱠᱷᱚᱱ ᱫᱚ ᱫᱟᱜ ᱟᱹᱜᱩ ᱵᱟᱹᱧ ᱪᱟᱞᱟᱜᱼᱟ᱾ ᱦᱳᱭ᱾ ᱟᱨ ᱱᱚᱣᱟ ᱜᱮᱞᱟᱝ ᱟᱨ ᱤᱧ ᱦᱟᱸᱜ ᱤᱧ ᱟᱬᱜᱚᱱᱟ, ᱟᱢ ᱪᱮᱫ ᱮᱢ ᱪᱤᱠᱟᱹᱭᱟ? ᱵᱟᱵᱮᱨ ᱟᱬᱜᱚᱧ ᱢᱮ᱾ ᱟᱪᱪᱷᱟ, ᱦᱩᱭᱱᱟ᱾ ᱴᱷᱤᱠ ᱜᱮᱭᱟ, ᱦᱮᱸ᱾ ᱩᱱᱤ ᱢᱮᱨᱚᱢ ᱥᱟᱵ ᱠᱟᱛᱮᱫ ᱤᱧ ᱦᱟᱸᱜ ᱤᱧ ᱚᱱᱟ ᱜᱚᱦᱚᱲ ᱜᱚᱦᱚᱲ ᱛᱤᱧ ᱨᱟᱠᱟᱵᱼᱟ᱾ ᱪᱮᱥᱴᱟᱭ ᱢᱮ, ᱱᱚᱜᱼᱚ ᱱᱚᱛᱮ ᱨᱮ ᱪᱟᱹᱸᱰᱤᱭᱟᱹᱣ ᱢᱮ, ᱪᱟᱹᱸᱰᱤᱭᱟᱹᱣ ᱠᱟᱛᱮᱫ ᱚᱱᱟ ᱵᱟᱵᱮᱨ ᱜᱚᱦᱚᱲ ᱢᱮ᱾ ᱱᱚᱜᱼᱚ ᱱᱟ ᱢᱟ, ᱱᱚᱜᱼᱚᱭ ᱵᱷᱮᱨᱠᱟᱹᱴᱤ ᱜᱟᱹᱰᱤ ᱢᱟ ᱦᱮᱱᱟᱜᱼᱟ᱾ ᱱᱚᱜᱼᱚᱭ ᱱᱚᱣᱟ ᱨᱮᱜᱮ ᱱᱚᱜᱼᱚ ᱱᱚᱰᱮ ᱤᱥᱤᱲ ᱟᱛᱮ, ᱤᱥᱤᱲ ᱟᱛᱮᱫ ᱜᱚᱦᱚᱲ ᱦᱩᱭᱩᱜᱼᱟ᱾ ᱱᱚᱜᱼᱚᱭ ᱱᱚᱝᱠᱟ᱾ ᱵᱟᱠᱷᱟᱡ ᱫᱟᱲᱮ ᱵᱟᱭ ᱦᱩᱭᱩᱜᱼᱟ ᱥᱮ᱾ ᱟᱪᱪᱷᱟ, ᱟᱹᱰᱤ ᱵᱮᱥ ᱜᱚ, ᱟᱹᱰᱤ ᱵᱮᱥᱤᱧ ᱤᱥᱤᱲ ᱫᱟ᱾ ᱟᱫᱚ, ᱦᱳᱭ, ᱦᱳᱭ, ᱚᱱᱠᱟ ᱢᱟᱢ ᱤᱥᱤᱲᱟ, ᱢᱮᱱᱠᱷᱟᱱ ᱠᱟᱹᱴᱤᱡ ᱛᱟᱞᱟᱝ, ᱱᱚᱣᱟ ᱠᱟᱹᱴᱤᱡ ᱮᱢ ᱞᱚᱠᱠᱷᱚᱭᱟ ᱪᱮᱫ? ᱡᱮ ᱜᱟᱹᱥᱤᱡ ᱟᱞᱚᱢ ᱜᱟᱹᱥᱤᱡᱟ᱾ ᱢᱟᱱᱮ ᱠᱩᱸᱛᱟᱹ, ᱠᱩᱸᱛᱟᱹ ᱛᱩᱞᱩᱡ᱾ ᱮ ᱜᱚ, ᱡᱩᱫᱤ ᱯᱟᱨᱚᱢᱚᱜᱼᱟ, ᱵᱟᱹᱧ ᱴᱷᱤᱠᱟᱹ ᱫᱟᱲᱮᱭᱟᱜᱼᱟ᱾ ᱟᱞᱚ, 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 ᱚᱱᱮ ᱚᱱᱟ ᱛᱮᱫ ᱵᱟᱝᱟ, ᱵᱟᱠᱷᱟᱡ ᱤᱧᱤᱧ ᱵᱷᱟᱹᱵᱤᱭᱟ ᱵᱚᱢ ᱧᱩᱨ ᱮᱱᱟ, ᱟᱲᱟᱜᱚᱜ ᱟᱹᱧ ᱛᱮ ᱟᱨᱦᱚᱸᱧ ᱧᱩᱨ ᱩᱛᱟᱹᱨᱚᱜᱼᱟ ᱞᱟᱛᱟᱨ ᱨᱮ᱾ ᱵᱟᱝᱟ ᱜᱚ, ᱵᱟᱝᱟ, ᱵᱟᱝᱟ, ᱵᱟᱹᱧ ᱥᱟᱰᱮ ᱦᱚᱪᱚᱭᱟ᱾ ᱩᱱᱩᱢᱚᱜ ᱟᱹᱧ, ᱵᱩᱡᱷᱟᱹᱣ᱾ ᱤᱧ ᱟᱨ ᱩᱱᱤ ᱢᱮᱨᱚᱢ ᱛᱤᱱᱟᱹᱜ ᱮᱢ ᱥᱮᱭᱟ ᱠᱟᱱᱟ, ᱤᱧ ᱡᱩᱫᱤ ᱟᱡ ᱪᱮᱛᱟᱱ ᱨᱤᱧ ᱧᱩᱨᱩᱜᱼᱟ, ᱵᱟᱠᱷᱟᱡ ᱟᱡ ᱡᱩᱫᱤ ᱤᱧ ᱪᱮᱛᱟᱱ ᱨᱮ ᱧᱩᱨᱩᱜᱼᱟᱭ, ᱞᱟᱡ ᱠᱚ ᱵᱚᱜᱚᱡᱚᱜ ᱛᱟᱭᱟ, ᱚᱱᱟ ᱥᱮᱭᱟ ᱞᱟᱡ ᱠᱚ ᱤᱧᱟᱹᱜ ᱵᱚᱦᱚᱜ ᱨᱮ, ᱚᱱᱟ ᱫᱟᱜ ᱯᱩᱨᱟᱹ ᱣᱟᱥ ᱦᱩᱭᱩᱜᱼᱟ, ᱩᱰᱩᱠ ᱪᱟᱵᱟ ᱠᱟᱛᱮᱫ ᱟᱨᱦᱚᱸ ᱫᱩᱥᱨᱟᱹ ᱠᱟᱹᱢᱤ ᱦᱩᱭᱩᱜᱼᱟ᱾ ᱴᱷᱤᱠ ᱜᱮᱭᱟ ᱛᱚᱵᱮ? ᱴᱷᱤᱠ ᱜᱮᱭᱟ, ᱵᱟᱵᱮᱨᱤᱧ ᱟᱹᱜᱩᱭᱟ, ᱦᱮᱸ? ᱦᱟᱯᱮ, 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 ᱱᱚᱣᱟ ᱞᱟᱝ ᱢᱩᱪᱟᱹᱫ ᱞᱮᱜᱮ, ᱟᱫᱚ ᱱᱚᱣᱟ ᱵᱟᱵᱮᱨ ᱫᱚ ᱦᱟᱸᱜ ᱞᱟᱝ ᱛᱟᱭᱚᱢ ᱛᱮᱞᱟᱝ ᱠᱟᱹᱢᱤᱭᱟ᱾ ᱟᱪᱪᱷᱟ, ᱢᱟ᱾ ᱵᱷᱤᱰᱤᱭᱳ ᱡᱷᱟᱹᱞᱩᱜᱼᱟ, ᱵᱷᱤᱰᱤᱭᱳ ᱡᱷᱟᱹᱞᱩᱜ ᱠᱟᱱᱟ ᱥᱟᱱᱟᱢ ᱠᱚ᱾ ᱱᱚᱣᱟ ᱠᱟᱛᱷᱟ ᱫᱚ ᱱᱤᱝᱠᱟᱹ ᱜᱮ, ᱛᱮᱦᱮᱧᱟᱜ ᱵᱷᱤᱰᱤᱭᱳ ᱦᱚᱸ ᱱᱤᱝᱠᱟᱹ ᱜᱮ, ᱟᱨ ᱨᱤᱠᱥ ᱫᱚ ᱱᱤᱦᱟᱹᱛᱤ ᱦᱟᱛᱟᱣ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱡᱚᱦᱟᱨ᱾